ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧ ᱡᱟᱦᱟᱸ ᱚᱠᱛᱚ ᱛᱟᱦᱮᱸ ᱠᱟᱱᱟ ᱠᱚᱢᱮᱱᱴ ᱯᱟᱲᱦᱟᱣ ᱵᱟᱠᱷᱨᱟ, ᱚᱱᱟ ᱚᱠᱛᱚ ᱫᱚ ᱥᱮᱴᱮᱨ ᱟᱠᱟᱱᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ, ᱥᱮ ᱪᱮᱫ? ᱴᱷᱤᱠ ᱜᱮᱭᱟ, ᱛᱚᱵᱮ ᱱᱚᱰᱮ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱱᱚᱰᱮ ᱵᱟᱹᱵᱩ ᱠᱟᱨᱛᱤᱠ ᱤᱭᱩᱴᱩᱵᱽ ᱪᱮᱱᱮᱞ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, "ᱫᱟᱫᱟ ᱟᱨ ᱦᱤᱞᱤ, ᱟᱹᱞᱤᱧᱟᱜ ᱠᱩᱠᱞᱤ ᱨᱮᱱᱟᱜ ᱛᱮᱞᱟ ᱵᱤᱱ ᱮᱢ ᱠᱮᱫ ᱠᱷᱟᱹᱛᱤᱨ ᱡᱟᱹᱦᱩ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ, ᱚᱱᱟᱛᱮ ᱟᱹᱰᱤ ᱟᱹᱰᱤ ᱥᱟᱨᱦᱟᱣ᱾ ᱟᱫᱚ ᱟᱨ ᱢᱤᱫᱴᱟᱝ ᱞᱤᱧ ᱟᱥᱚᱜ ᱠᱟᱱᱟ, ᱤᱧᱟᱹᱜ ᱫᱩᱠ ᱫᱚ ᱜᱟᱰᱟ ᱰᱷᱤᱯ ᱨᱮ, ᱚᱱᱟ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱟᱹᱜᱩᱭ ᱵᱤᱱ ᱢᱮᱱᱛᱮ ᱟᱹᱞᱤᱧᱟᱜ ᱟᱸᱥ᱾" ᱟᱹᱰᱤ ᱟᱹᱰᱤ ᱥᱟᱨᱦᱟᱣ᱾ ᱦᱳᱭ᱾ ᱱᱚᱰᱮ ᱵᱟᱹᱵᱩ ᱠᱟᱨᱛᱤᱠ ᱤᱭᱩᱴᱩᱵᱽ ᱪᱮᱱᱮᱞ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱥᱚᱫᱚᱨ ᱠᱮᱜᱼᱟ, ᱤᱧᱟᱹᱜ ᱫᱩᱠ ᱫᱚ ᱜᱟᱰᱟ ᱰᱷᱤᱯ ᱨᱮ, ᱚᱱᱟ ᱧᱩᱛᱩᱢ ᱛᱮ ᱦᱟᱸᱜ ᱧᱮᱞ ᱟᱹᱞᱤᱧ ᱢᱤᱫᱴᱟᱝ ᱜᱟᱱ ᱠᱚᱢᱮᱰᱤ ᱟᱹᱜᱩ ᱵᱟᱠᱷᱨᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ, LB Santali Murmu ᱯᱨᱚᱰᱟᱠᱥᱚᱱ᱾ ᱱᱚᱰᱮ ᱠᱤᱱ ᱞᱟᱹᱭ ᱥᱚᱫᱚᱨ ᱠᱟᱜᱼᱟ, "ᱵᱤ ᱮᱥ ᱫᱟᱫᱟ, ᱢᱤᱫᱴᱟᱝ ᱵᱷᱤᱰᱤᱭᱳ ᱵᱮᱱᱟᱣ ᱵᱤᱱ ᱥᱮ, ᱱᱮᱛᱟᱨ ᱡᱩᱜᱽ ᱠᱩᱲᱤ ᱟᱭᱳ ᱵᱟᱵᱟ ᱫᱩᱞᱟᱹᱲ ᱵᱟᱹᱜᱤᱭᱟᱛᱮ ᱡᱟᱢᱟᱭᱚᱜ ᱠᱟᱱᱟ ᱠᱚ, ᱪᱮᱫ ᱞᱮᱠᱟᱨᱮ ᱟᱭᱳ ᱵᱟᱵᱟ ᱫᱩᱞᱟᱹᱲ ᱫᱚ ᱩᱭᱦᱟᱹᱨ ᱦᱚᱪᱚ ᱠᱚᱣᱟ? ᱤᱧᱜᱮ ᱞᱚᱠᱷᱚᱱ ᱢᱩᱨᱢᱩ, ᱰᱤᱥᱴ ᱢᱚᱭᱩᱨᱵᱷᱚᱸᱡᱽ ᱵᱞᱚᱠ ᱩᱫᱽᱲᱟ᱾" ᱢᱮᱱᱫᱚ ᱟᱭᱳ ᱵᱟᱵᱟ ᱫᱩᱞᱟᱹᱲ ᱪᱤᱠᱟᱹ ᱛᱮᱠᱚ ᱩᱭᱦᱟᱹᱨ ᱧᱟᱢᱟ? ᱩᱱᱠᱩ ᱠᱚ ᱡᱟᱶᱟᱭᱚᱜ ᱠᱟᱱᱟ ᱟᱭᱳ ᱵᱟᱵᱟ ᱫᱩᱞᱟᱹᱲ ᱦᱤᱲᱤᱧ ᱦᱚᱴᱚ ᱠᱟᱛᱮᱫ᱾ ᱛᱚ ᱚᱱᱟ ᱤᱫᱤ ᱠᱟᱛᱮᱫ ᱠᱤᱱ ᱞᱟᱹᱭ ᱥᱚᱫᱚᱨ ᱠᱟᱜᱼᱟ᱾ ᱱᱚᱣᱟ ᱫᱚ ᱟᱯᱟᱱ ᱟᱹᱯᱤᱱ ᱵᱚᱦᱚᱜ ᱨᱮᱜᱮ, ᱩᱭᱦᱟᱹᱨ ᱪᱮᱛᱟᱱ ᱨᱮᱜᱮ ᱰᱤᱯᱮᱱᱰ ᱮᱫᱟᱭ, ᱡᱮ ᱢᱤᱢᱤᱫᱴᱟᱝ ᱦᱚᱲ ᱫᱚ ᱫᱩᱞᱟᱹᱲ ᱠᱚ ᱧᱟᱢ ᱞᱮᱠᱷᱟᱱ ᱫᱩᱞᱟᱹᱲ ᱜᱮ ᱠᱷᱩᱵ ᱢᱟᱨᱟᱝ ᱠᱚ ᱵᱩᱡᱷᱟᱹᱣᱟ, ᱟᱭᱳ ᱵᱟᱵᱟ ᱠᱚ ᱦᱤᱲᱤᱧ ᱠᱚᱣᱟ᱾ ᱛᱚ ᱟᱨ ᱢᱤᱢᱤᱫᱴᱟᱝ ᱦᱚᱲ ᱫᱚ ᱡᱟᱦᱟᱸ ᱛᱤᱱᱟᱹᱜ ᱫᱩᱞᱟᱹᱲ ᱠᱚ ᱧᱟᱢ ᱨᱮᱦᱚᱸ ᱟᱭᱳ ᱵᱟᱵᱟ ᱫᱚ ᱵᱟᱝ ᱠᱚ ᱦᱤᱲᱤᱧ ᱠᱚᱣᱟ᱾ ᱚᱱᱟ ᱫᱚ ᱩᱭᱦᱟᱹᱨ ᱪᱮᱛᱟᱱ ᱨᱮᱜᱮ ᱠᱟᱛᱷᱟ ᱫᱚ᱾ ᱧᱮᱞ ᱦᱩᱭᱩᱜᱼᱟ ᱱᱚᱣᱟ ᱪᱮᱛᱟᱱ ᱛᱮ ᱢᱤᱫᱴᱟᱝ ᱜᱟᱱ ᱵᱷᱤᱰᱤᱭᱳ ᱵᱮᱱᱟᱣ ᱵᱟᱠᱷᱨᱟ, ᱥᱮ ᱪᱮᱫ? ᱦᱳᱭ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱱᱚᱰᱮ ᱥᱚᱨᱮᱱ ᱢᱚᱠᱨᱟ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, "ᱵᱮᱥ ᱫᱟᱫᱟ ᱟᱨ ᱦᱤᱞᱤ, ᱤᱧ ᱯᱟᱥᱴᱟ ᱠᱷᱚᱱ ᱥᱟᱹᱜᱩᱱ ᱡᱚᱦᱟᱨ᱾ ᱡᱟᱦᱟᱸ ᱠᱚᱢᱮᱰᱤ ᱵᱷᱤᱰᱤᱭᱳ ᱟᱨ ᱵᱟᱝ ᱠᱷᱟᱱ ᱵᱞᱚᱜ ᱵᱷᱤᱰᱤᱭᱳ ᱠᱚ ᱪᱮᱫ ᱟᱯᱥ ᱛᱮᱵᱤᱱ ᱮᱰᱤᱴᱮᱜᱼᱟ, ᱢᱳᱵᱟᱭᱤᱞ ᱥᱮ ᱠᱚᱢᱯᱤᱭᱩᱴᱟᱨ ᱛᱮ? ᱠᱚᱢᱯᱤᱭᱩᱴᱟᱨ ᱠᱷᱟᱱ ᱛᱤᱱᱟᱹᱜ ᱜᱟᱱ ᱯᱨᱟᱭᱤᱥ ᱟᱨ ᱪᱮᱫ ᱵᱨᱟᱱᱰ ᱠᱟᱱᱟ? ᱤᱧ ᱜᱮ ᱢᱚᱠᱨᱟ ᱥᱚᱨᱮᱱ, ᱯᱚᱠᱷᱟᱨᱤ ᱰᱤᱦᱟᱹ ᱠᱷᱚᱱ, ᱯᱚᱠᱷᱟᱨᱤ ᱰᱤᱦᱟᱹ ᱠᱷᱚᱱ᱾" ᱛᱚ ᱠᱟᱛᱷᱟ ᱫᱚ ᱦᱩᱭᱩᱜ ᱠᱟᱱᱟ, ᱠᱚᱢᱯᱤᱭᱩᱴᱟᱨ ᱨᱮᱱᱟᱜ ᱯᱨᱟᱭᱤᱥ ᱫᱚ 30,000 ᱛᱮᱦᱚᱸ ᱧᱟᱢᱚᱜ ᱠᱟᱱᱟ, 40,000 ᱛᱮᱦᱚᱸ ᱧᱟᱢᱚᱜ ᱠᱟᱱᱟ, 50,000 ᱛᱮᱦᱚᱸ ᱧᱟᱢᱚᱜ ᱠᱟᱱᱟ᱾ ᱟᱹᱞᱤᱧ ᱫᱚ 45,000 ᱛᱮᱞᱤᱧ ᱠᱤᱨᱤᱧ ᱞᱮᱜᱼᱟ ᱟᱥᱮᱨ ᱠᱳᱢᱯᱟᱱᱤ ᱨᱮᱱᱟᱜ ᱢᱤᱫᱴᱟᱝ ᱞᱮᱯᱴᱚᱯ, ᱟᱨ ᱚᱱᱟ ᱛᱮᱜᱮ ᱮᱰᱤᱴᱤᱝ ᱦᱩᱭᱩᱜ ᱠᱟᱱ ᱛᱟᱦᱮᱸᱫ᱾ ᱤᱱᱟᱹ ᱯᱚᱨᱮ ᱰᱮᱥᱠᱴᱚᱯ ᱠᱤᱨᱤᱧ ᱦᱩᱭᱱᱟ, ᱤᱱᱟᱹ ᱯᱚᱨᱮ ᱢᱳᱵᱟᱭᱤᱞ ᱛᱮᱦᱚᱸ ᱵᱞᱚᱜᱥ ᱵᱷᱤᱰᱤᱭᱳ ᱠᱚ ᱮᱰᱤᱴ ᱦᱩᱭᱩᱜ ᱠᱟᱱᱟ᱾ ᱟᱵᱚ ᱡᱮ ᱯᱟᱣᱟᱨ ᱰᱟᱭᱨᱮᱠᱴᱚᱨ ᱥᱚᱯᱷᱴᱣᱮᱭᱟᱨ ᱟᱨ ᱵᱟᱝ ᱠᱟᱭᱤᱱ ᱢᱟᱥᱴᱟᱨ ᱥᱚᱯᱷᱴᱣᱮᱭᱟᱨ, ᱱᱚᱣᱟ ᱠᱚᱛᱮ ᱮᱰᱤᱴ ᱦᱩᱭᱩᱜ ᱠᱟᱱᱟ᱾ ᱟᱨ ᱠᱚᱢᱯᱤᱭᱩᱴᱟᱨ ᱛᱮ ᱫᱚ ᱦᱟᱸᱜ ᱦᱩᱭᱩᱜ ᱠᱟᱱᱟ ᱟᱵᱚ ᱯᱨᱤᱢᱤᱭᱟᱨ ᱯᱨᱳ ᱥᱚᱯᱷᱴᱣᱮᱭᱟᱨ ᱛᱮ ᱮᱰᱤᱴ ᱦᱩᱭᱩᱜ ᱠᱟᱱᱟ᱾ ᱱᱮᱜᱼᱮ ᱱᱤᱭᱟᱹ ᱠᱚᱛᱮ ᱜᱮ ᱠᱟᱹᱢᱤ ᱠᱚᱫᱚ ᱪᱟᱹᱞᱩ ᱵᱟᱲᱟ ᱟᱠᱟᱱᱟ᱾ ᱛᱚ ᱵᱟᱰᱟᱭ ᱠᱮᱜᱼᱟ ᱵᱤᱱ, ᱪᱮᱫ ᱠᱩᱠᱞᱤ ᱵᱤᱱ ᱫᱚᱦᱚ ᱞᱮᱜᱼᱟ, ᱚᱱᱟ ᱨᱮᱱᱟᱜ ᱛᱮᱞᱟ ᱦᱟᱸᱜ ᱵᱤᱱ ᱧᱟᱢ ᱠᱟᱜᱼᱟ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱫᱚᱭᱟᱞ ᱚᱯᱷᱤᱥᱤᱭᱟᱞ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱫᱟᱫᱟ, 17 ᱛᱟᱹᱨᱤᱠᱷ ᱵᱟᱨᱤᱯᱟᱫᱟ ᱥᱴᱮᱥᱚᱱ ᱵᱟᱡᱟᱨ ᱨᱮ ᱜᱩᱨᱩ ᱠᱩᱱᱟᱹᱢᱤ ᱯᱨᱳᱜᱨᱟᱢ, ᱦᱤᱡᱩᱜ ᱵᱤᱱ, ᱧᱟᱯᱟᱢ ᱥᱟᱱᱟ ᱠᱟᱱᱟ ᱟᱹᱵᱤᱱ ᱥᱟᱞᱟᱜ᱾ ᱛᱚ ᱜᱩᱨᱩ ᱠᱩᱱᱟᱹᱢᱤ ᱯᱨᱳᱜᱨᱟᱢ ᱠᱟᱛᱷᱟ ᱠᱤᱱ ᱱᱮᱣᱛᱟ ᱠᱟᱜᱼᱟ, ᱞᱟᱹᱭ ᱠᱤᱱ 17 ᱛᱟᱹᱨᱤᱠᱷ ᱵᱟᱨᱤᱯᱟᱫᱟ ᱨᱮ ᱡᱟᱦᱟᱸ ᱦᱩᱭᱩᱜᱼᱟ ᱯᱟᱞᱚᱵᱚᱱᱤ ᱨᱮ, ᱛᱚ ᱥᱴᱮᱥᱚᱱ ᱵᱟᱡᱟᱨ ᱨᱮ ᱦᱟᱸᱜ ᱱᱤᱭᱟᱹ ᱫᱷᱟᱣ ᱦᱩᱭᱩᱜᱼᱟ ᱢᱮᱱᱛᱮ ᱟᱸᱡᱚᱢᱚᱜ ᱠᱟᱱᱟ᱾ ᱛᱚ ᱩᱱᱠᱤᱱ ᱚᱱᱟ ᱚᱸᱰᱮ ᱪᱟᱞᱟᱜ ᱠᱤᱱ ᱞᱟᱹᱭᱮᱜᱼᱟ ᱟᱨ ᱧᱟᱯᱟᱢ ᱥᱟᱱᱟᱭᱮᱫ ᱠᱤᱱᱟ᱾ ᱛᱚ ᱴᱷᱤᱠ ᱜᱮᱭᱟ ᱛᱚᱵᱮ ᱦᱟᱸᱜ, ᱚᱱᱟᱞᱤᱧ ᱧᱮᱞᱟ᱾ ᱦᱮᱸ᱾ ᱡᱩᱫᱤ ᱚᱠᱛᱚ ᱠᱚ ᱦᱟᱸᱜ ᱧᱟᱢᱮᱱ ᱠᱷᱟᱱ ᱫᱚ ᱥᱮᱱ ᱦᱩᱭᱩᱜᱼᱟ᱾ ᱴᱷᱤᱠ ᱜᱮᱭᱟ ᱛᱚᱵᱮ᱾ ᱛᱚ ᱱᱚᱰᱮ ᱯᱩᱥᱯᱟᱨᱟᱡᱽ ᱵᱟᱫᱚᱞᱤᱜᱚᱨ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟᱫᱟ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱥᱚᱨᱮᱱ ᱥᱤᱯᱟᱹᱦᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ ᱟᱨ ᱦᱤᱞᱤ, ᱥᱟᱺᱜᱤᱧ ᱠᱷᱚᱱ ᱵᱟᱨ ᱛᱤ ᱛᱮ ᱡᱚᱦᱟᱨ᱾ ᱤᱧ ᱢᱟ ᱡᱮᱛᱮ ᱥᱟᱰᱮ ᱠᱟᱛᱮ ᱜᱮ ᱟᱹᱵᱤᱱᱟᱜ ᱠᱚᱢᱮᱱᱴ ᱯᱟᱲᱦᱟᱣ ᱟᱸᱡᱚᱢ ᱞᱟᱹᱜᱤᱫ ᱛᱮ ᱢᱚᱱ ᱛᱤᱧ ᱢᱟ ᱠᱟᱞᱚ ᱰᱟᱞᱚᱜ ᱛᱤᱧᱟᱹ᱾ ᱤᱧᱟᱹᱜ ᱢᱮᱱ ᱨᱮᱱᱟᱜ ᱫᱚ ᱥᱟᱸᱜᱮ ᱵᱚᱭᱦᱟ ᱨᱮ ᱵᱟᱹᱦᱩ ᱡᱚᱝ ᱢᱮ, ᱛᱚᱵᱮᱢ ᱵᱟᱲᱟᱭᱟ ᱵᱟᱹᱦᱩ ᱠᱩᱲᱤᱭᱟᱜ ᱢᱚᱦᱚᱛ᱾ ᱱᱚᱣᱟ ᱪᱮᱛᱟᱱ ᱨᱮ ᱢᱤᱫ ᱠᱚᱢᱮᱰᱤ ᱵᱷᱤᱰᱤᱭᱳ ᱩᱫᱩᱜ ᱥᱚᱫᱚᱨ ᱵᱤᱱ ᱫᱟᱫᱟ ᱟᱨ ᱦᱤᱞᱤ᱾ ᱜᱚᱰ ᱡᱚᱦᱟᱨ᱾ ᱤᱧ ᱫᱚ ᱡᱟᱢᱢᱩ ᱠᱟᱥᱢᱤᱨ ᱥᱨᱤᱱᱚᱜᱚᱨ ᱨᱤᱧ ᱰᱤᱭᱩᱴᱤ ᱠᱟᱱᱟ, ᱢᱤᱱᱟᱹᱧᱟ SSB ᱨᱮ, ᱟᱹᱛᱩ ᱠᱟᱥᱤᱨᱟ ᱠᱮᱣᱡᱷᱚᱨ᱾ ᱛᱚ ᱠᱮᱣᱡᱷᱚᱨ ᱰᱤᱥᱴ ᱩᱰᱤᱥᱟ ᱨᱮᱱ ᱠᱟᱱᱟ ᱠᱤᱱ᱾ ᱛᱚ ᱱᱩᱠᱤᱱ ᱫᱚ ᱦᱟᱸᱜ ᱡᱟᱢᱢᱩ ᱠᱟᱥᱢᱤᱨ ᱨᱮᱠᱤᱱ ᱰᱤᱭᱩᱴᱤᱭᱮᱫᱼᱟ ᱥᱨᱤᱱᱚᱜᱚᱨ ᱨᱮ᱾ ᱛᱚ ᱟᱹᱰᱤ ᱟᱹᱰᱤ ᱥᱟᱨᱦᱟᱣ, ᱱᱩᱠᱤᱱ ᱠᱤᱱ ᱞᱟᱹᱭ ᱠᱮᱜᱼᱟ ᱥᱟᱸᱜᱮ ᱵᱚᱭᱦᱟ ᱛᱟᱞᱟᱨᱮ ᱵᱟᱹᱦᱩ ᱡᱚᱝ ᱢᱮ ᱛᱚᱵᱮᱢ ᱴᱷᱤᱠᱟᱹᱭᱟ ᱵᱟᱹᱦᱩ ᱨᱮᱱᱟᱜ ᱢᱚᱦᱚᱛ᱾ ᱱᱚᱣᱟ ᱪᱮᱛᱟᱱ ᱨᱮ ᱠᱚᱢᱮᱰᱤ ᱠᱟᱛᱷᱟ ᱠᱤᱱ ᱞᱟᱹᱭ ᱠᱮᱜᱼᱟ᱾ ᱴᱷᱤᱠ ᱜᱮᱭᱟ, ᱧᱮᱞ ᱦᱩᱭᱩᱜᱼᱟ ᱦᱟᱸᱜ᱾ ᱛᱚ ᱵᱷᱚᱸᱡᱽ ᱠᱷᱮᱨᱣᱟ ᱮᱱᱴᱟᱨᱴᱮᱱᱢᱮᱱᱴ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱡᱚᱦᱟᱨ ᱜᱮ ᱵᱟᱦᱟᱫᱩᱨ ᱵᱟᱹᱵᱩ, ᱟᱹᱰᱤ ᱟᱭᱢᱟ ᱥᱟᱨᱦᱟᱣ᱾ ᱟᱹᱞᱤᱧ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱹᱵᱤᱱ ᱟᱜᱟᱢ ᱫᱤᱱ ᱱᱚᱝᱠᱟ ᱜᱮ ᱪᱟᱹᱞᱩ ᱠᱚᱜ ᱢᱟ᱾ ᱡᱟᱦᱳ, ᱟᱹᱞᱤᱧᱟᱜ ᱠᱩᱠᱞᱤ ᱢᱚᱱᱮ ᱮᱨᱟ ᱢᱚᱬᱮ ᱜᱚᱴᱟ ᱪᱮᱱᱮᱞ ᱨᱮᱱᱟᱜ ᱛᱮᱞᱟ ᱟᱹᱰᱤ ᱵᱮᱥ ᱵᱤᱱ ᱨᱩᱣᱟᱹᱲ ᱠᱮᱜᱼᱟ᱾ ᱚᱱᱟᱛᱮ ᱥᱢᱟᱨᱴ ᱥᱤᱴᱤ ᱵᱷᱩᱵᱽᱱᱮᱥᱚᱨ ᱵᱟᱡᱟᱨ ᱠᱷᱚᱱ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱛᱚ ᱥᱢᱟᱨᱴ ᱥᱤᱴᱤ ᱵᱷᱩᱵᱽᱱᱮᱥᱚᱨ ᱵᱟᱡᱟᱨ ᱨᱮ ᱱᱩᱠᱤᱱ ᱫᱚ ᱢᱮᱱᱟᱜ ᱠᱤᱱᱟ, ᱚᱸᱰᱮ ᱠᱷᱚᱱ ᱦᱟᱸᱜ ᱟᱭᱢᱟ ᱥᱟᱨᱦᱟᱣ ᱠᱤᱱ ᱪᱟᱞ ᱠᱟᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮᱦᱚᱸ᱾ ᱛᱚ ᱱᱚᱰᱮ ᱟᱨ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱵᱮᱝᱜᱚᱞ ᱦᱮᱨᱮᱞ ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ, ᱤᱧᱟᱹᱜ ᱠᱚᱢᱮᱱᱴ ᱫᱚ ᱢᱤᱫ ᱫᱷᱟᱣ ᱦᱚᱸ ᱵᱟᱹᱵᱤᱱ ᱯᱟᱲᱦᱟᱣ ᱞᱮᱜᱼᱟ, ᱟᱹᱰᱤ ᱫᱩᱠ ᱵᱩᱡᱷᱟᱹᱜ ᱠᱟᱱᱟ᱾ ᱵᱮᱝᱜᱚᱞ ᱦᱮᱨᱮᱞ ᱱᱚᱜᱼᱚᱭ ᱞᱤᱧ ᱯᱟᱲᱦᱟᱣ ᱥᱚᱫᱚᱨ ᱠᱮᱜᱼᱟ᱾ ᱵᱮᱝᱜᱚᱞ ᱨᱤᱱᱤᱡ ᱦᱮᱨᱮᱞ ᱠᱟᱱᱟᱭ ᱡᱮᱢᱚᱱ ᱱᱩᱭ ᱫᱚ ᱦᱟᱸᱜ᱾ ᱛᱚ ᱚᱱᱠᱟ ᱦᱟᱸᱜ ᱧᱩᱛᱩᱢ ᱱᱚᱰᱮ ᱦᱮᱱᱟᱜᱼᱟ ᱥᱚᱨᱚᱛ ᱜᱚᱢᱠᱮ, ᱱᱚᱰᱮ ᱦᱟᱸᱜ ᱧᱩᱛᱩᱢ ᱵᱨᱮᱠᱮᱴ ᱨᱮᱠᱤᱱ ᱚᱞ ᱠᱟᱜᱼᱟ ᱥᱚᱨᱚᱛ᱾ ᱛᱚ ᱱᱚᱜᱼᱚᱭ ᱞᱤᱧ ᱞᱟᱹᱭ ᱥᱚᱫᱚᱨ ᱠᱮᱜᱼᱟ, ᱟᱞᱚᱵᱤᱱ ᱟᱹᱲᱤᱥᱚᱜᱼᱟ᱾ ᱦᱳᱭ᱾ ᱵᱮᱝᱜᱚᱞ ᱦᱮᱨᱮᱞ ᱟᱨ ᱵᱮᱝᱜᱚᱞ ᱦᱮᱨᱮᱞ ᱡᱟᱦᱟᱸ ᱠᱤᱱ ᱠᱚᱢᱮᱱᱴ ᱞᱮᱫᱼᱟ, ᱚᱱᱟ ᱢᱟ ᱦᱟᱸᱜ ᱞᱤᱧ ᱞᱟᱹᱭ ᱥᱚᱫᱚᱨ ᱠᱮᱫᱼᱟ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱦᱮᱢᱵᱨᱚᱢ ᱢᱤᱭᱩᱡᱤᱠ ᱚᱯᱷᱤᱥᱤᱭᱟᱞ, ᱡᱚᱦᱟᱨ ᱜᱮ ᱵᱤ ᱮᱥ ᱫᱟᱫᱟ ᱟᱨ ᱦᱤᱞᱤ᱾ ᱟᱹᱞᱤᱧ ᱫᱚ ᱵᱟᱫᱚᱞ ᱦᱮᱢᱵᱨᱚᱢ, ᱟᱹᱛᱩ ᱜᱚᱭᱫᱚ, ᱢᱚᱦᱚᱫᱚᱱ, ᱯᱳᱥᱴ ᱰᱟᱹᱭ ᱪᱷᱩᱠᱩᱨᱤᱭᱟᱹ, PS Jamboni, dist Jhargram, state West Bengal. B S ᱫᱟᱫᱟ, ᱟᱭᱢᱟ ᱤᱭᱩᱴᱩᱵᱟᱨ ᱴᱟᱭᱴᱮᱞ ᱮᱢ ᱠᱟᱛᱮᱫ ᱠᱚᱢᱮᱰᱤ ᱵᱷᱤᱰᱤᱭᱳ ᱵᱮᱱᱟᱣ ᱠᱚ ᱢᱮᱛᱟᱵᱤᱱ ᱠᱟᱱᱟ᱾ ᱟᱹᱰᱤ ᱟᱹᱰᱤ ᱥᱟᱨᱦᱟᱣ ᱤᱭᱩᱴᱩᱵᱟᱨ ᱠᱚ ᱟᱨ ᱵᱤ ᱮᱥ ᱫᱟᱫᱟ ᱮᱱᱰ ᱦᱤᱞᱤ ᱛᱟᱹᱠᱤᱱ᱾ ᱵᱤ ᱮᱥ ᱫᱟᱫᱟ, ᱟᱹᱵᱤᱱᱟᱜ ᱰᱮᱞᱤ ᱰᱤᱭᱩᱴᱤ ᱪᱮᱫ ᱛᱟᱹᱵᱤᱱ? ᱥᱚᱱᱰᱮ ᱨᱮ ᱛᱮᱞᱟ ᱞᱮ ᱱᱤᱦᱟᱹᱛ ᱵᱤᱱ ᱞᱟᱹᱭ ᱦᱚᱪᱚᱭᱟ᱾ ᱰᱮᱞᱤ ᱰᱤᱭᱩᱴᱤ ᱠᱤᱱ ᱵᱟᱲᱟᱭ ᱥᱟᱱᱟᱭᱮᱫ ᱠᱤᱱᱟ ᱱᱩᱠᱤᱱ ᱜᱚᱢᱠᱮ ᱛᱟᱹᱠᱤᱱ᱾ ᱛᱚ ᱰᱮᱞᱤ ᱰᱤᱭᱩᱴᱤ ᱞᱤᱧ ᱞᱟᱹᱭᱮᱫᱼᱟ, ᱥᱮᱛᱟᱜ ᱵᱮᱨᱮᱫ ᱥᱚᱸᱜᱮ ᱢᱤᱫ ᱵᱷᱤᱰᱤᱭᱳ ᱞᱤᱧ ᱟᱯᱞᱳᱰᱮᱜᱼᱟ᱾ ᱡᱮᱢᱚᱱ 6ᱴᱟ ᱢᱟᱲᱟᱝ ᱨᱮ ᱟᱯᱞᱳᱰ ᱪᱟᱵᱟᱜᱼᱟ, ᱚᱱᱟ ᱵᱟᱠᱷᱨᱟ ᱞᱤᱧ ᱪᱮᱥᱴᱟᱭᱮᱫᱼᱟ᱾ 6ᱴᱟ ᱛᱮᱫᱚ ᱟᱯᱞᱳᱰᱚᱜ ᱠᱟᱱᱟ, 6ᱴᱟ ᱢᱟᱲᱟᱝ ᱨᱮ ᱮᱰᱤᱴ ᱪᱟᱵᱟᱜᱼᱟ, 6ᱴᱟ ᱛᱮᱫᱚ ᱟᱯᱞᱳᱰᱚᱜ ᱠᱟᱱᱟ᱾ ᱤᱱᱟᱹ ᱛᱟᱭᱚᱢ ᱛᱤᱠᱤᱱ ᱵᱮᱲᱟ ᱟᱨ ᱢᱤᱫᱴᱟᱝ ᱞᱤᱧ ᱮᱰᱤᱴᱮᱜᱼᱟ, ᱚᱱᱟ ᱟᱹᱭᱩᱵ ᱵᱮᱲᱟ ᱞᱤᱧ ᱟᱲᱟᱜᱮᱜᱼᱟ᱾ ᱛᱚ ᱥᱩᱴᱤᱝ ᱫᱚ ᱤᱱᱟᱹ ᱵᱟᱫᱮ ᱡᱟᱦᱟᱸ ᱛᱤᱱᱟᱹᱜ ᱴᱟᱭᱤᱢ ᱵᱟᱹᱲᱛᱤᱭᱮᱱᱟ, ᱚᱱᱟ ᱫᱤᱱ ᱫᱚ ᱯᱩᱨᱟᱹ ᱥᱩᱴᱤᱝ᱾ ᱟᱹᱭᱩᱵ ᱵᱮᱲᱟ ᱟᱨᱦᱚᱸ ᱢᱤᱫᱴᱟᱝ ᱞᱤᱧ ᱮᱰᱤᱴᱤᱝᱮᱜᱼᱟ, ᱱᱮᱠᱥᱴ ᱪᱮᱱᱮᱞ ᱠᱚ ᱵᱟᱠᱷᱨᱟ ᱚᱱᱟ ᱥᱮᱛᱟᱜ ᱞᱤᱧ ᱟᱯᱞᱳᱰᱮᱜᱼᱟ᱾ ᱟᱨ ᱥᱮᱛᱟᱜ ᱞᱤᱧ ᱮᱰᱤᱴᱤᱝᱮᱜᱼᱟ ᱛᱤᱠᱤᱱ ᱵᱟᱠᱷᱨᱟ, ᱛᱤᱠᱤᱱ ᱞᱤᱧ ᱮᱰᱤᱴᱤᱝᱮᱜᱼᱟ ᱟᱹᱭᱩᱵ ᱵᱟᱠᱷᱨᱟ᱾ ᱱᱚᱜᱼᱚ ᱱᱚᱝᱠᱟ ᱥᱟᱨᱟ ᱜᱷᱟᱹᱲᱤ ᱜᱮ ᱠᱟᱹᱢᱤ ᱪᱮᱛᱟᱱ ᱠᱟᱹᱢᱤ, ᱢᱮᱱᱫᱚ ᱤᱭᱩᱴᱩᱵᱽ ᱵᱷᱤᱰᱤᱭᱳ ᱥᱩᱴᱤᱝ ᱪᱮᱛᱟᱱ ᱨᱮᱜᱮ ᱠᱟᱹᱢᱤ ᱦᱩᱭᱩᱜ ᱠᱟᱱᱟ᱾ ᱱᱚᱜᱼᱚ ᱱᱚᱝᱠᱟ ᱟᱹᱞᱤᱧᱟᱜ ᱨᱩᱴᱤᱱ ᱫᱚ᱾ ᱟᱹᱞᱤᱧᱟᱜ ᱨᱩᱴᱤᱱ ᱨᱮ ᱡᱟᱹᱯᱤᱫ ᱫᱚ ᱟᱹᱭᱩᱵ ᱵᱮᱲᱟ 4 ᱜᱷᱚᱱᱴᱟ ᱵᱟᱠᱷᱟᱡ 3 ᱜᱷᱚᱱᱴᱟ, ᱤᱱᱟᱹ 12ᱴᱟ ᱜᱚᱴᱮ ᱠᱷᱚᱡ ᱞᱤᱧ ᱡᱟᱹᱯᱤᱫᱮᱜᱼᱟ, ᱤᱱᱟᱹ 4ᱴᱟ 5ᱴᱟ ᱫᱷᱟᱹᱵᱤᱡ᱾ ᱟᱨ ᱵᱟᱹᱲᱛᱤ ᱦᱚᱸ ᱵᱟᱹᱞᱤᱧ ᱡᱟᱹᱯᱤᱫ ᱫᱟᱲᱮᱭᱟᱜ ᱠᱟᱱᱟ᱾ ᱟᱨ ᱢᱤᱢᱤᱫ ᱫᱤᱱ ᱫᱚ 5ᱴᱟ ᱫᱷᱟᱹᱵᱤᱡ ᱞᱤᱧ ᱡᱟᱹᱯᱤᱫᱮᱜᱼᱟ᱾ ᱛᱚ ᱱᱚᱜᱼᱚ ᱱᱚᱝᱠᱟ ᱠᱟᱹᱢᱤ ᱠᱚ ᱤᱫᱤ ᱠᱟᱛᱮᱫ, ᱠᱟᱹᱢᱤ ᱡᱩᱫᱤ ᱯᱨᱮᱥᱚᱨ ᱛᱟᱦᱮᱱᱟ, ᱡᱟᱹᱯᱤᱫ ᱠᱚᱢᱚᱜ ᱠᱟᱱᱟ, ᱠᱟᱹᱢᱤ ᱡᱩᱫᱤ ᱯᱨᱮᱥᱚᱨ ᱵᱟᱹᱱᱩᱜᱼᱟ, ᱡᱟᱹᱯᱤᱫ ᱵᱟᱹᱲᱛᱤᱜ ᱠᱟᱱᱟ᱾ ᱵᱟᱫᱚᱞ ᱢᱟᱨᱰᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱮᱫᱼᱟ, ᱡᱚᱦᱟᱨ ᱜᱮ ᱵᱟᱦᱟᱫᱩᱨ ᱫᱟ, ᱟᱹᱰᱤ ᱱᱟᱯᱟᱭ ᱠᱚᱢᱮᱰᱤ ᱵᱤᱱ ᱞᱟᱹᱭ ᱥᱚᱫᱚᱨ ᱠᱮᱫᱼᱟ᱾ ᱱᱟᱦᱟᱜ ᱠᱚᱲᱟ ᱠᱚ ᱠᱟᱞᱚᱴᱚᱜ ᱠᱟᱱ, ᱛᱩᱢᱫᱟᱜ ᱴᱟᱢᱟᱠ ᱢᱟᱞᱚᱴᱚᱜ ᱠᱟᱱ, ᱚᱱᱟ ᱧᱩᱛᱩᱢ ᱛᱮ ᱵᱷᱤᱰᱤᱭᱳ ᱵᱮᱱᱟᱣ ᱵᱤᱱ ᱫᱟᱭᱟ ᱠᱟᱛᱮ, ᱱᱮᱠᱥᱴ ᱥᱚᱱᱰᱮ ᱨᱮ ᱨᱤᱯᱞᱟᱭ ᱮᱢ ᱵᱤᱱ᱾ ᱛᱚᱵᱮ ᱠᱷᱟᱱ ᱡᱚᱦᱟᱨ ᱜᱮ ᱵᱟᱦᱟᱫᱩᱨ ᱫᱟ, ᱤᱧ ᱫᱚ ᱠᱚᱨᱚᱧᱡᱤᱭᱟᱹ ᱥᱩᱨ ᱡᱤᱭᱟᱹᱲ ᱡᱩᱢᱤᱫ ᱜᱳᱯᱟᱞᱯᱩᱨ ᱠᱷᱚᱱ ᱞᱤᱧ ᱞᱟᱹᱭᱫᱟ, ᱟᱨ ᱟᱞᱮᱭᱟᱜ ᱟᱹᱛᱩ ᱧᱩᱛᱩᱢ ᱮᱢ ᱠᱷᱟᱱ ᱵᱤᱱ᱾ ᱢᱟ ᱛᱚᱵᱮ ᱡᱚᱦᱟᱨ ᱜᱮ᱾ ᱵᱟᱫᱚᱞ ᱢᱟᱨᱰᱤ ᱠᱚᱨᱚᱧᱡᱤᱭᱟᱹ ᱥᱮᱱ ᱠᱷᱚᱱ ᱱᱚᱣᱟ ᱱᱩᱠᱤᱱ ᱦᱟᱸᱜ ᱠᱤᱱ ᱞᱟᱹᱭ ᱠᱮᱜᱼᱟ, ᱱᱚᱜᱼᱚᱭ ᱡᱟᱦᱟᱸ ᱞᱤᱧ ᱞᱟᱹᱭ ᱥᱚᱫᱚᱨ ᱠᱮᱜᱼᱟ, ᱠᱚᱨᱚᱧᱡᱤᱭᱟᱹ ᱥᱩᱨ ᱡᱤᱭᱟᱹᱲ ᱡᱩᱢᱤᱫ ᱜᱳᱯᱟᱞᱯᱩᱨ ᱠᱷᱚᱱ ᱠᱤᱱ ᱞᱟᱹᱭᱮᱜᱼᱟ᱾ ᱛᱚ ᱱᱩᱠᱤᱱᱟᱜ ᱞᱟᱹᱭ ᱥᱚᱫᱚᱨ, ᱱᱩᱠᱤᱱ ᱦᱟᱸᱜ ᱞᱟᱹᱭᱮᱫ ᱟᱹᱠᱤᱱ ᱡᱮ ᱢᱤᱫᱴᱟᱝ ᱠᱚᱢᱮᱰᱤ ᱵᱮᱱᱟᱣ ᱵᱤᱱ, ᱱᱟᱦᱟᱜ ᱠᱚᱲᱟ ᱠᱚ ᱠᱟᱞᱚᱴᱚᱜ ᱠᱟᱱ, ᱛᱩᱢᱫᱟᱜ ᱴᱟᱢᱟᱠ ᱢᱟᱞᱚᱴᱚᱜ ᱠᱟᱱ᱾ ᱟᱹᱰᱤ ᱵᱮᱥ ᱴᱟᱭᱴᱮᱞ ᱠᱤᱱ ᱮᱢ ᱠᱟᱜᱼᱟ᱾ ᱦᱳᱭ᱾ ᱴᱷᱤᱠ ᱜᱮᱭᱟ, ᱱᱚᱣᱟ ᱪᱮᱛᱟᱱ ᱨᱮ ᱟᱹᱞᱤᱧ ᱦᱟᱸᱜ ᱞᱤᱧ ᱩᱭᱦᱟᱹᱨᱟ, ᱡᱩᱫᱤ ᱞᱤᱧ ᱜᱟᱱ ᱠᱮᱫ ᱠᱷᱟᱱ ᱢᱟ ᱟᱹᱰᱤ ᱵᱮᱥ ᱠᱟᱛᱷᱟ᱾ ᱱᱮᱠᱥᱴ ᱠᱚᱢᱮᱱᱴ, ᱯᱚᱢᱟ ᱦᱟᱸᱥᱫᱟ ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ, ᱟᱹᱞᱤᱧ ᱯᱟᱭᱞᱚᱴ ᱪᱷᱚᱠ ᱠᱷᱚᱱ, ᱯᱟᱭᱞᱚᱴ ᱪᱷᱚᱠ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱦᱚᱯᱚᱱ ᱵᱟᱹᱵᱩ ᱱᱚᱰᱮ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱫᱟᱫᱟ ᱠᱚᱢᱮᱱᱴ ᱵᱟᱹᱵᱤᱱ ᱛᱮᱞᱟ ᱞᱮᱜᱼᱟ, ᱟᱹᱞᱤᱧ ᱫᱚ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱥᱟᱹᱜᱟᱹᱭ ᱵᱚᱫᱚᱞᱮᱱᱟ ᱫᱩᱞᱟᱹᱲ ᱫᱚ ᱵᱟᱴᱷᱨᱮ, ᱱᱚᱣᱟ ᱧᱩᱛᱩᱢ ᱛᱮ ᱢᱤᱫ ᱵᱷᱤᱰᱤᱭᱳ ᱵᱮᱱᱟᱣ ᱵᱤᱱ ᱥᱮ᱾ ᱫᱟᱫᱟ ᱡᱚᱦᱟᱨ ᱜᱮ᱾ ᱤᱴᱟᱹᱜᱳᱞ ᱟᱹᱛᱩ ᱠᱷᱚᱱ ᱟᱹᱞᱤᱧ ᱜᱮ ᱦᱚᱯᱚᱱ ᱵᱟᱹᱵᱩ, ᱵᱞᱚᱠ ᱠᱚᱯᱛᱤᱯᱚᱫᱟ, ᱡᱤᱞᱟᱹ ᱫᱚ ᱢᱚᱭᱩᱨᱵᱷᱚᱸᱡᱽ ᱰᱤᱥᱴᱨᱤᱠᱴ ᱠᱷᱚᱱ᱾ ᱟᱹᱵᱤᱱᱟᱜ ᱵᱷᱤᱰᱤᱭᱳ ᱠᱚ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱠᱚᱢᱮᱱᱴ ᱫᱚ ᱟᱯᱮ ᱡᱷᱚᱛᱚ ᱯᱩᱱ ᱦᱚᱲ ᱛᱮ ᱛᱮᱞᱟ ᱮᱢ ᱯᱮ ᱥᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟ ᱛᱚᱵᱮ ᱡᱚᱦᱟᱨ ᱫᱟᱫᱟ ᱟᱨ ᱦᱤᱞᱤ᱾ ᱦᱚᱯᱚᱱ ᱵᱟᱹᱵᱩ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ ᱦᱟᱸᱜ, ᱟᱨ ᱱᱚᱰᱮ ᱦᱟᱸᱜ ᱥᱟᱹᱜᱟᱹᱭ ᱵᱚᱫᱚᱞᱱᱟ ᱫᱩᱞᱟᱹᱲ ᱫᱚ ᱵᱟᱴᱷᱨᱮ, ᱟᱹᱰᱤ ᱵᱮᱥ ᱴᱟᱭᱴᱮᱞ ᱠᱤᱱ ᱮᱢ ᱠᱟᱜᱼᱟ᱾ ᱦᱳᱭ᱾ ᱱᱩᱠᱤᱱᱟᱜ ᱠᱚᱢᱮᱱᱴ ᱵᱟᱹᱞᱤᱧ ᱞᱟᱹᱭ ᱥᱚᱫᱚᱨ ᱞᱮᱫ ᱛᱮ ᱟᱹᱲᱤᱥ ᱠᱤᱱ ᱵᱩᱡᱷᱟᱹᱣ ᱠᱮᱜᱼᱟ, ᱱᱚᱜᱼᱚᱭ ᱞᱤᱧ ᱞᱟᱹᱭ ᱥᱚᱫᱚᱨ ᱠᱮᱜᱼᱟ, ᱟᱞᱚᱵᱤᱱ ᱟᱹᱲᱤᱥᱚᱜᱼᱟ᱾ ᱥᱳᱱᱤᱭᱟ ᱢᱩᱨᱢᱩ ᱱᱚᱰᱮ ᱠᱤᱱ ᱞᱟᱹᱭ ᱥᱚᱫᱚᱨ ᱠᱮᱜᱼᱟ, ᱵᱟᱦᱟᱫᱩᱨ ᱫᱟᱫᱟ, ᱟᱹᱵᱤᱱᱟᱜ ᱵᱷᱤᱰᱤᱭᱳ ᱧᱮᱞ ᱦᱮᱫ ᱜᱮᱭᱟᱞᱤᱧ ᱟᱹᱰᱤ ᱜᱟᱱ ᱜᱮ, ᱪᱮᱫᱟᱜ ᱟᱹᱞᱤᱧ ᱫᱚ ᱵᱟᱹᱵᱤᱱ ᱨᱤᱯᱞᱟᱭᱮᱜᱼᱟ? ᱱᱟᱥᱮ ᱱᱟᱨᱟᱡᱽ ᱜᱮᱞᱤᱧ ᱵᱩᱡᱷᱟᱹᱣᱮᱜᱼᱟ᱾ ᱛᱚ ᱟᱞᱚᱵᱤᱱ ᱱᱟᱨᱟᱡᱚᱜᱼᱟ, ᱱᱚᱜᱼᱚᱭ ᱞᱤᱧ ᱞᱟᱹᱭ ᱥᱚᱫᱚᱨ ᱠᱮᱜᱼᱟ, ᱦᱮᱸ ᱥᱮ ᱵᱟᱝ? ᱦᱳᱭ᱾ ᱟᱪᱪᱷᱟ, ᱢᱟᱨᱰᱤ ᱵᱟᱹᱵᱩ ᱯᱨᱤᱭᱟ, ᱵᱟᱲᱟᱭ ᱜᱮᱭᱟ ᱵᱚᱱ ᱦᱟᱣ ᱫᱚᱠᱚ ᱜᱮᱜᱮᱨ ᱜᱮᱭᱟ, ᱵᱟᱲᱟᱭ ᱜᱮᱭᱟ ᱵᱚᱱ ᱦᱟᱣ ᱫᱚᱠᱚ ᱜᱮᱜᱮᱨ ᱜᱮᱭᱟ, ᱮᱱᱛᱮ ᱨᱮᱦᱚᱸ ᱵᱚᱱ ᱠᱚᱴᱟ ᱠᱚᱜᱮᱭᱟ᱾ ᱵᱟᱲᱟᱭ ᱜᱮᱭᱟ ᱵᱚᱱ ᱟᱭᱳ ᱵᱟᱵᱟ ᱫᱚᱠᱚ ᱮᱜᱮᱨ ᱜᱮᱭᱟ, ᱮᱱᱛᱮ ᱨᱮᱦᱚᱸ ᱵᱚᱱ ᱫᱩᱞᱟᱹᱲ ᱫᱚᱵᱚ ᱜᱚᱴᱟᱭ ᱜᱮᱭᱟ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱵᱟᱰᱟᱭ ᱜᱮᱭᱟ ᱵᱚᱱ ᱦᱟᱣ ᱫᱚᱠᱚ ᱜᱮᱜᱮᱨ ᱜᱮᱭᱟ, ᱮᱱᱛᱮ ᱨᱮᱦᱚᱸ ᱵᱚᱱ ᱜᱚᱴᱟᱭᱮᱫ ᱠᱚᱣᱟ᱾ ᱛᱚ ᱚᱱᱠᱟ ᱜᱮ ᱟᱭᱳ ᱵᱟᱵᱟ ᱫᱚᱠᱚ ᱮᱜᱮᱨ ᱜᱮᱭᱟ, ᱮᱱᱛᱮ ᱨᱮᱦᱚᱸ ᱫᱩᱞᱟᱹᱲ ᱫᱚᱵᱚᱱ ᱜᱚᱴᱟᱭᱮᱫ ᱜᱮᱭᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱧᱮᱞ ᱦᱩᱭᱩᱜᱼᱟ, ᱱᱚᱣᱟ ᱧᱩᱛᱩᱢ ᱛᱮ ᱢᱤᱫ ᱵᱷᱤᱰᱤᱭᱳ ᱵᱮᱱᱟᱣ ᱦᱩᱭᱩᱜᱼᱟ᱾ ᱛᱚ ᱱᱚᱰᱮ ᱟᱨ ᱱᱮᱠᱥᱴ ᱠᱚᱢᱮᱱᱴ ᱱᱚᱰᱮ ᱦᱟᱸᱜ ᱠᱨᱤᱥᱱᱟ ᱴᱩᱰᱩ ᱚᱯᱷᱤᱥᱤᱭᱟᱞ, ᱡᱚᱦᱟᱨ ᱜᱮ ᱫᱟᱫᱟ ᱟᱨ ᱦᱤᱞᱤ᱾ ᱢᱤᱫ ᱠᱟᱛᱷᱟᱧ ᱞᱟᱹᱭᱫᱟ, 2009 ᱨᱮᱭᱟᱜ ᱡᱟᱦᱟᱸ ᱫᱚ ᱛᱟᱲᱟᱢ ᱚᱠᱛᱚ ᱨᱮᱵᱤᱱ ᱠᱩᱠᱢᱩ ᱞᱮᱜᱼᱟ, ᱢᱤᱫ ᱫᱤᱱ ᱦᱤᱞᱳᱜ ᱢᱚᱴᱚᱨ ᱥᱟᱭᱠᱮᱞ ᱤᱧ ᱠᱤᱨᱤᱧᱟ ᱟᱨ ᱵᱟᱝ ᱠᱟᱨ ᱱᱤᱛᱚᱜ ᱢᱟᱵᱤᱱ ᱠᱤᱨᱤᱧ ᱠᱮᱜᱼᱟ, ᱟᱨ ᱚᱱᱠᱟ ᱡᱟᱦᱟᱱᱟᱜ ᱠᱚ, ᱡᱟᱦᱟᱱᱟᱜ ᱦᱟᱛᱟᱣ ᱨᱮᱭᱟᱜ ᱢᱮᱱᱟᱜᱼᱟ ᱥᱮ ᱵᱟᱝ, ᱚᱱᱟ ᱵᱷᱤᱰᱤᱭᱳ ᱨᱮ ᱵᱟᱝ ᱠᱚᱢᱮᱱᱴ ᱠᱷᱟᱹᱛᱤᱨ ᱤᱠᱟᱹᱧ ᱠᱷᱚᱡᱚᱜᱼᱟ᱾ ᱡᱚᱦᱟᱨ ᱜᱮ ᱫᱟᱫᱟ ᱟᱨ ᱦᱤᱞᱤ, ᱟᱥᱟᱢ ᱨᱮᱭᱟᱜ ᱨᱟᱠᱷᱟᱴᱚᱞᱟ ᱠᱷᱚᱱ ᱱᱮᱠᱥᱴ ᱱᱚᱰᱮ ᱨᱤᱯᱞᱟᱭ ᱮᱢ ᱵᱤᱱ᱾ ᱛᱚ ᱱᱩᱠᱤᱱ ᱠᱩᱠᱢᱩ ᱵᱤᱥᱚᱭ ᱵᱟᱲᱟᱭ ᱥᱟᱱᱟᱭᱮᱫ ᱠᱤᱱᱟ, ᱠᱩᱠᱢᱩ ᱫᱚ ᱚᱱᱠᱟ ᱫᱚ ᱦᱟᱸᱜ ᱱᱤᱛ ᱫᱚ ᱢᱟᱨᱟᱝ ᱠᱩᱠᱢᱩ ᱫᱚ ᱵᱟᱹᱱᱩᱜᱼᱟ᱾ ᱦᱳᱭ᱾ ᱛᱚ ᱡᱟᱦᱟᱸ ᱠᱩᱠᱢᱩ ᱛᱟᱦᱮᱸ ᱠᱟᱱᱟ ᱢᱟᱨᱟᱝ ᱫᱚ ᱦᱟᱸᱜ ᱢᱤᱫᱴᱟᱝ ᱠᱟᱨ ᱜᱮ ᱦᱟᱸᱜ ᱛᱟᱦᱮᱸ ᱠᱟᱱᱟ᱾ ᱤᱱᱟᱹ ᱛᱟᱭᱚᱢ ᱟᱨ ᱵᱟᱫ ᱵᱟᱹᱠᱤ ᱠᱩᱠᱢᱩ ᱠᱚ ᱦᱮᱱᱟᱜᱼᱟ, ᱠᱚᱢ ᱠᱚᱢ ᱦᱩᱰᱤᱧ ᱦᱩᱰᱤᱧ ᱠᱩᱠᱢᱩ ᱠᱚ, ᱚᱱᱟ ᱠᱚᱢᱟ ᱦᱟᱸᱜ ᱵᱚᱱ ᱵᱮᱱᱟᱣ ᱤᱫᱤ ᱜᱮᱭᱟ ᱵᱟᱹᱭ ᱵᱟᱹᱭ ᱛᱮ᱾ ᱡᱚᱛᱚ ᱦᱚᱲ ᱜᱮᱵᱚᱱ ᱛᱟᱦᱮᱱ ᱠᱷᱟᱱ ᱢᱟᱱᱮ ᱚᱲᱟᱜ ᱫᱩᱣᱟᱹᱨ ᱠᱚᱠᱚ ᱵᱮᱱᱟᱣ ᱤᱫᱤ ᱜᱮᱭᱟ᱾ ᱦᱮᱸ᱾ ᱚᱱᱟ ᱢᱟ ᱦᱟᱸᱜ ᱟᱹᱰᱤ ᱜᱟᱱ ᱦᱚᱲ ᱦᱟᱲᱟᱢ ᱡᱟᱱᱟᱢ ᱠᱚᱨᱮ ᱠᱚ ᱵᱮᱱᱟᱣᱮᱫ ᱜᱮᱭᱟ᱾ ᱛᱚ ᱵᱟᱹᱭ ᱵᱟᱹᱭ ᱛᱮᱠᱚ ᱵᱮᱱᱟᱣᱮᱫᱼᱟ, ᱚᱱᱟ ᱫᱚ ᱴᱟᱠᱟ ᱯᱩᱭᱥᱟᱹ ᱵᱮᱯᱟᱨ ᱤᱫᱤ ᱠᱟᱛᱮᱫ ᱚᱠᱚᱭᱟᱜ ᱛᱤᱱᱟᱹᱜ ᱯᱩᱭᱥᱟᱹ ᱦᱮᱱᱟᱜᱼᱟ᱾ ᱟᱫᱷᱟᱱ ᱦᱚᱲ ᱫᱚ ᱦᱟᱥᱟ ᱨᱮᱱᱟᱜ ᱚᱲᱟᱜ ᱠᱚ ᱵᱮᱱᱟᱣᱟ, ᱟᱫᱷᱟᱱ ᱦᱚᱲ ᱫᱚ ᱯᱟᱠᱟ ᱨᱮᱱᱟᱜ ᱚᱲᱟᱜ᱾ ᱛᱚ ᱢᱮᱱᱠᱷᱟᱱ ᱚᱲᱟᱜ ᱠᱚᱢᱟ ᱵᱚᱱ ᱵᱮᱱᱟᱣᱮᱫ ᱜᱮᱭᱟ᱾ ᱟᱨ ᱚᱠᱟ ᱢᱟᱨᱟᱝ ᱠᱩᱠᱢᱩ ᱞᱮᱠᱟᱛᱮ ᱛᱟᱦᱮᱸ ᱠᱟᱱᱟ ᱠᱟᱨ ᱠᱤᱨᱤᱧ ᱜᱮ, ᱟᱫᱚ ᱢᱟᱨᱟᱝ ᱠᱩᱠᱢᱩ ᱫᱚ ᱵᱟᱹᱱᱩᱜᱼᱟ᱾ ᱟᱫᱚ ᱱᱤᱛ ᱫᱚ ᱦᱟᱸᱜ ᱠᱟᱹᱴᱤᱡ ᱠᱟᱹᱴᱤᱡ ᱠᱩᱠᱢᱩ ᱦᱮᱱᱟᱜᱼᱟ, ᱚᱱᱟ ᱠᱚᱫᱚ ᱵᱚᱱ ᱧᱮᱞ ᱥᱤᱫᱷᱟᱹ ᱤᱫᱤᱭᱟ ᱦᱟᱸᱜ᱾ ᱚᱠᱟ ᱠᱚ ᱦᱮᱱᱟᱜ ᱟᱠᱟᱫᱼᱟ, ᱥᱮ ᱪᱮᱫ? ᱟᱪᱪᱷᱟ, ᱛᱚ ᱱᱮᱠᱥᱴ ᱥᱤᱵᱚᱱ ᱥᱚᱨᱮᱱ ᱛᱤᱠᱤᱱ ᱠᱤᱱ ᱱᱚᱰᱮ ᱠᱤᱱ ᱠᱚᱢᱮᱱᱴ ᱠᱟᱜᱼᱟ, ᱵᱤ ᱮᱥ ᱫᱟᱫᱟ, ᱠᱚᱢᱮᱱᱴ ᱨᱮ ᱡᱟᱦᱟᱸ ᱴᱟᱭᱴᱮᱞ ᱞᱮ ᱚᱞ ᱞᱮᱫᱼᱟ ᱫᱚ, ᱚᱱᱟ ᱧᱩᱛᱩᱢ ᱛᱮ ᱠᱚᱢᱮᱰᱤ ᱵᱟᱹᱵᱤᱱ ᱵᱮᱱᱟᱣ ᱮᱫᱟ, ᱚᱱᱟᱜᱮ ᱟᱹᱰᱤ ᱫᱩᱠ ᱵᱩᱡᱷᱟᱹᱜ ᱠᱟᱱᱟ, ᱯᱞᱤᱡᱽ ᱵᱮᱱᱟᱣ ᱵᱤᱱ᱾ ᱠᱚᱢᱮᱱᱴ ᱨᱮ ᱟᱹᱵᱤᱱ ᱪᱮᱫ ᱵᱤᱱ ᱴᱟᱭᱴᱮᱞ ᱵᱤᱱ ᱚᱞ ᱞᱮᱜᱼᱟ, ᱚᱱᱟ ᱦᱚᱭᱛᱳ ᱟᱹᱞᱤᱧ ᱵᱟᱹᱞᱤᱧ ᱯᱟᱲᱦᱟᱣ ᱫᱟᱲᱮ ᱟᱠᱟᱣᱟᱜᱼᱟ᱾ ᱦᱳᱭ᱾ ᱦᱚᱭᱛᱳ ᱢᱮᱫ ᱱᱚᱝᱠᱟ ᱧᱮᱞ ᱛᱩᱞᱩᱡ ᱞᱤᱧ ᱯᱚᱞᱚᱢ ᱦᱚᱪᱚ ᱠᱟᱜᱼᱟ, ᱵᱟᱹᱞᱤᱧ ᱴᱷᱤᱠᱟᱹ ᱠᱟᱜᱼᱟ ᱴᱟᱭᱴᱮᱞ ᱢᱮᱱᱛᱮ᱾ ᱛᱚ ᱚᱱᱟ ᱠᱷᱟᱱ ᱢᱟ ᱤᱠᱟᱹ ᱞᱤᱧ ᱠᱷᱚᱡᱚᱜᱼᱟ, ᱱᱚᱰᱮ ᱵᱤᱱ ᱞᱟᱹᱭ ᱥᱚᱫᱚᱨ ᱞᱮᱠᱷᱟᱱ, ᱚᱱᱟ ᱴᱟᱭᱴᱮᱞ ᱫᱩᱥᱨᱟᱹ ᱵᱤᱱ ᱮᱢ ᱞᱮᱠᱷᱟᱱ ᱦᱚᱭᱛᱳ ᱞᱤᱧ ᱵᱟᱰᱟᱭ ᱫᱟᱲᱮᱭᱟᱜᱼᱟ᱾ ᱱᱤᱛᱚᱜ ᱚᱱᱟ ᱯᱟᱱᱛᱮ ᱧᱟᱢ ᱵᱚᱲᱚ ᱢᱩᱥᱠᱤᱞ, ᱚᱠᱟᱨᱮ ᱦᱮᱱᱟᱜᱼᱟ, ᱚᱠᱟ ᱠᱚᱢᱮᱱᱴ ᱨᱮ, ᱚᱱᱟ ᱦᱚᱸ ᱵᱟᱹᱵᱤᱱ ᱞᱟᱹᱭ ᱞᱮᱜᱼᱟ ᱚᱠᱟ ᱴᱟᱭᱴᱮᱞ ᱨᱮ᱾ ᱛᱚ ᱚᱱᱟ ᱠᱷᱟᱹᱛᱤᱨ ᱚᱱᱟ ᱫᱚ ᱱᱮᱠᱥᱴ ᱡᱩᱫᱤ ᱵᱤᱱ ᱠᱚᱢᱮᱱᱴ ᱠᱷᱟᱱ ᱫᱚ ᱠᱚᱢᱮᱱᱴ ᱥᱟᱞᱟᱜ ᱛᱮᱜᱮ ᱚᱱᱟ ᱦᱟᱸᱜ ᱞᱟᱹᱭ ᱥᱚᱫᱚᱨ ᱛᱚᱨᱟᱭ ᱵᱤᱱ, ᱥᱮ ᱪᱮᱫ? ᱦᱳᱭ᱾ नेक्स्ट मड्डी बाबू, ᱱᱚᱰᱮ ᱠᱤᱱ ᱞᱟᱹᱭ ᱥᱚᱫᱚᱨ ᱠᱟᱜᱼᱟ, बहादुर भाई, आप जो कमेंट दिखा रहे हैं, अपने साथ और भाभी जी है या कौन है, प्लीज थोड़ा बता देना कि मैं झारखंड से बोल रहा हूँ, मड्डी बाबू, काशीबोडा। तो पास में जो है वो कौन है, ये जानना चाहते हैं। ये मार्डी बाबू ये बता रहे हैं, ये जो पास में जो बैठा है, मैं बैठा हूँ। बैठा है, वो भाभी जी है, नहीं है, है, नहीं है भाभी जी। ᱪᱮᱫ ᱮᱢ ᱞᱟᱹᱭᱮᱜᱼᱟ? ᱢᱟᱱᱮ ᱞᱟᱹᱭ ᱥᱟᱱᱟᱭᱮ ᱠᱟᱱᱟ ᱥᱩᱨ ᱨᱮ ᱚᱠᱚᱭ ᱦᱮᱱᱟᱭ, ᱩᱱᱤ ᱫᱚ ᱵᱷᱟᱹᱵᱤ ᱠᱟᱱᱟᱭ ᱥᱮ ᱵᱟᱝ ᱠᱟᱱᱟᱭ? ᱢᱟᱱᱮ ᱦᱤᱞᱤ ᱠᱟᱱᱟᱭ ᱥᱮ ᱵᱟᱝ ᱠᱟᱱᱟᱭ? ᱦᱤᱞᱤ ᱚᱱᱟ ᱵᱟᱰᱟᱭ ᱥᱟᱱᱟᱭᱮ ᱠᱟᱱᱟ᱾ ᱟᱫᱚ ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱵᱷᱟᱵᱤ ᱦᱮᱸ, ᱦᱤᱞᱤ ᱦᱮᱸ, ᱵᱷᱟᱵᱤ ᱦᱮᱸ᱾ ᱵᱟᱢ ᱞᱟᱹᱭᱟ, ᱦᱤᱞᱤ ᱦᱚᱸ ᱠᱟᱱᱟᱭ, ᱵᱷᱟᱵᱤ ᱦᱚᱸ ᱠᱟᱱᱟᱭ᱾ ᱦᱳᱭ, ᱵᱷᱟᱵᱤ ᱦᱚᱸ ᱠᱟᱱᱟᱭ, ᱦᱤᱞᱤ ᱦᱚᱸ ᱠᱟᱱᱟᱭ᱾ ᱚᱱᱟ ᱜᱮ ᱵᱟᱹᱧ ᱞᱟᱹᱭ ᱫᱟᱲᱮᱭᱟᱜ ᱠᱟᱱᱟ, ᱦᱟᱱᱛᱮ ᱱᱟᱛᱮᱧ ᱞᱟᱹᱭᱮᱜᱼᱟ᱾ ᱦᱳᱭ, ᱟᱹᱰᱤ ᱵᱮᱥ ᱠᱟᱛᱷᱟ ᱡᱷᱟᱲᱠᱷᱚᱸᱰ ᱠᱷᱚᱱ ᱵᱤᱱ ᱞᱟᱹᱭ ᱥᱚᱫᱚᱨ ᱠᱮᱜᱼᱟ᱾ ᱦᱳᱭ᱾ ᱦᱤᱱᱫᱤ ᱛᱮᱠᱤᱱ ᱞᱟᱹᱭ ᱥᱚᱫᱚᱨ ᱠᱮᱜᱼᱟ᱾ ᱟᱨ ᱯᱤ ᱠᱮ ᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ ᱱᱚᱰᱮ ᱠᱤᱱ ᱞᱟᱹᱭ ᱥᱚᱫᱚᱨ ᱠᱮᱜᱼᱟ, thank U B S ᱫᱟ᱾ ᱟᱹᱞᱤᱧᱟᱜ ᱠᱚᱢᱮᱱᱴ ᱯᱟᱲᱦᱟᱣ ᱟᱸᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱛᱚ ᱱᱮᱠᱥᱴ ᱠᱚᱢᱮᱱᱴ, ᱠᱟᱹᱱᱦᱩ ᱪᱚᱨᱚᱱ ᱢᱩᱨᱢᱩ, 5G ᱡᱟᱢᱟᱱᱟ ᱨᱮ ᱞᱮᱵᱮᱫ ᱠᱟᱛᱮ ᱨᱮᱦᱚᱸ ᱛᱚ ᱛᱤᱨᱮ ᱦᱟᱴᱟᱜ ᱞᱮᱠᱟᱱ ᱢᱳᱵᱟᱭᱤᱞ ᱥᱟᱶᱛᱮ 5G speed internet ᱛᱟᱦᱮᱱ ᱠᱟᱛᱮ ᱨᱮᱦᱚᱸ, ᱦᱟᱴ ᱨᱮ ᱤᱧᱡᱤᱱᱤᱭᱟᱨ, ᱰᱤᱯᱞᱳᱢᱟ ᱰᱤᱜᱽᱨᱤ ᱛᱟᱦᱮᱸ ᱨᱮᱦᱚᱸ, ᱟᱵᱚ ᱵᱚᱠᱟ ᱟᱹᱫᱤᱵᱟᱹᱥᱤ ᱥᱟᱱᱛᱟᱲ ᱠᱚᱣᱟᱜ ᱩᱭᱦᱟᱹᱨ ᱫᱚ ᱠᱚᱠᱞᱚ ᱥᱮᱸᱫᱽᱨᱟ, ᱜᱩᱰᱩ ᱥᱮᱸᱫᱽᱨᱟ, ᱱᱚᱝᱠᱟᱱ ᱯᱚᱨᱤᱵᱮᱥ ᱵᱤᱨᱩᱫᱷ ᱠᱟᱹᱢᱤ ᱨᱮ ᱡᱤᱵᱚᱱ ᱥᱟᱨᱟ ᱟᱹᱰᱤ ᱡᱷᱟᱹᱣ ᱛᱟᱦᱮᱸ ᱨᱮ ᱟᱹᱰᱤ ᱨᱟᱹᱥᱠᱟᱹ ᱵᱚᱱ ᱵᱩᱡᱷᱟᱹᱣᱮᱜᱼᱟ᱾ ᱱᱚᱣᱟ ᱜᱮ ᱟᱵᱚ ᱠᱚᱣᱟᱜ ᱢᱟᱨᱟᱝ ᱯᱨᱚᱯᱷᱮᱥᱚᱱ᱾ ᱟᱹᱰᱤ ᱵᱷᱟᱹᱜᱤ ᱜᱚᱢᱠᱮ, ᱞᱟᱜᱮ ᱨᱮᱦᱚᱸ᱾ ᱛᱚ ᱚᱱᱟ ᱫᱚ ᱵᱤᱨ ᱥᱮᱸᱫᱽᱨᱟ ᱵᱷᱤᱰᱤᱭᱳ ᱨᱮ ᱦᱟᱸᱜ ᱠᱤᱱ ᱠᱚᱢᱮᱱᱴ ᱠᱟᱜᱼᱟ᱾ ᱩᱱᱠᱤᱱ ᱞᱟᱹᱭ ᱥᱚᱫᱚᱨ ᱥᱟᱱᱟᱭᱮᱫ ᱠᱤᱱᱟ, ᱟᱵᱚ ᱥᱟᱱᱛᱟᱲ ᱫᱚ ᱟᱹᱰᱤ ᱵᱚᱱ ᱵᱚᱠᱟ ᱜᱮᱭᱟ᱾ ᱜᱩᱰᱩ ᱥᱮᱸᱫᱽᱨᱟ ᱫᱚ ᱟᱹᱰᱤ ᱞᱚᱜᱚᱱ ᱵᱚᱱ ᱪᱟᱞᱟᱜᱼᱟ, ᱦᱟᱱᱮ ᱦᱟᱸᱜ ᱵᱚᱱ ᱫᱟᱹᱲ ᱠᱟᱜᱼᱟ, ᱫᱟᱹᱲ ᱠᱟᱜᱼᱟ ᱵᱚᱱ, ᱫᱤᱱ ᱥᱟᱨᱟ ᱵᱚᱱ ᱥᱮᱸᱫᱽᱨᱟᱭᱮᱫ ᱠᱚᱣᱟ᱾ ᱵᱷᱟᱜᱽ ᱫᱚ ᱱᱮᱜᱼᱮ ᱱᱤᱱᱟᱹᱜ, ᱱᱮᱜᱼᱮ ᱱᱤᱱᱟᱹᱜ ᱵᱚᱱ ᱯᱟᱲᱟᱣᱟ᱾ ᱦᱳᱭ᱾ ᱢᱤᱫ ᱫᱷᱟᱣ ᱫᱟᱠᱟᱧ ᱨᱟᱠᱟᱵᱟ, ᱢᱤᱫ ᱰᱩᱸᱵᱩᱜ ᱫᱟᱠᱟ ᱛᱮᱦᱚᱸ ᱚᱱᱟ ᱫᱚ ᱵᱟᱝ ᱜᱟᱱᱚᱜᱼᱟ, ᱵᱟᱹᱧ ᱪᱟᱴᱟᱜᱼᱟ, ᱱᱤᱱᱟᱹᱜ ᱜᱟᱱ ᱵᱟᱨᱭᱟ ᱜᱟᱱ ᱠᱩᱴᱤ ᱜᱮ᱾ ᱵᱷᱟᱜᱽ ᱫᱚ ᱪᱟᱞᱟᱣ ᱠᱚᱜ ᱟᱢ 15 ᱞᱳᱠ ᱜᱟᱱ᱾ ᱟᱪᱪᱷᱟ, ᱵᱤᱨ ᱨᱮᱦᱚᱸ ᱚᱱᱠᱟ ᱜᱮ, ᱱᱤᱱᱟᱹᱜ ᱜᱟᱱ ᱜᱮ, ᱢᱤᱫ ᱞᱟᱫ ᱜᱟᱱ ᱜᱮ ᱦᱟᱸᱜ ᱡᱤᱞ ᱫᱚᱢ ᱯᱟᱲᱟᱣᱮᱜᱼᱟ, ᱠᱤᱱᱛᱩ ᱢᱤᱫ ᱫᱤᱱ ᱥᱟᱨᱟᱢ ᱣᱮᱥᱴ ᱮᱜᱼᱟ᱾ ᱚᱱᱟ ᱴᱟᱭᱤᱢ ᱡᱩᱫᱤ ᱟᱢ ᱮᱴᱟᱜ ᱠᱟᱹᱢᱤ ᱨᱮᱢ ᱞᱟᱜᱟᱣ ᱠᱮᱭᱟ, ᱥᱢᱟᱨᱴ ᱣᱟᱨᱠ ᱨᱮ ᱟᱨ ᱵᱟᱝ ᱱᱤᱡᱮᱨ ᱠᱟᱹᱢᱤ ᱨᱮ ᱟᱨ ᱵᱟᱝ ᱡᱟᱦᱟᱱᱟᱜ ᱱᱟᱞᱦᱟ ᱠᱟᱹᱢᱤ ᱨᱮ, ᱛᱚᱵᱮ ᱵᱟᱨ ᱯᱩᱭᱥᱟᱹᱢ ᱧᱟᱢ ᱠᱮᱭᱟ᱾ ᱚᱱᱟ ᱯᱩᱭᱥᱟᱹ ᱛᱮᱫᱚ ᱚᱱᱟ ᱠᱷᱚᱡ ᱵᱟᱹᱲᱛᱤ ᱡᱤᱞ ᱦᱩᱭ ᱠᱚᱜᱼᱟ᱾ ᱦᱳᱭ᱾ ᱥᱟᱹᱨᱤ ᱠᱟᱛᱷᱟ ᱜᱮ, ᱚᱱᱟ ᱯᱩᱭᱥᱟᱹ ᱛᱮᱫᱚ ᱡᱟᱦᱟᱸ ᱦᱤᱞᱳᱜ ᱵᱤᱱ ᱠᱟᱹᱢᱤ ᱠᱮᱭᱟ, ᱚᱱᱟ ᱯᱩᱭᱥᱟᱹ ᱛᱮ ᱵᱟᱹᱲᱛᱤ ᱡᱤᱞ ᱦᱩᱭ ᱠᱚᱜᱼᱟ᱾ ᱢᱮᱱᱠᱷᱟᱱ ᱟᱵᱚ ᱵᱟᱵᱚᱱ ᱵᱩᱡᱷᱟᱹᱜᱼᱟ᱾ 5G ᱡᱟᱢᱟᱱᱟ ᱨᱮᱵᱚᱱ ᱞᱮᱵᱮᱫ ᱠᱮᱜᱼᱟ, ᱦᱟᱴᱟᱜ ᱞᱮᱠᱟᱱ ᱢᱳᱵᱟᱭᱤᱞ ᱵᱚᱱ ᱥᱟᱵᱮᱜᱼᱟ, ᱮᱱᱛᱮ ᱨᱮᱦᱚᱸ ᱜᱩᱰᱩ ᱥᱮᱸᱫᱽᱨᱟ, ᱥᱟᱨᱜᱟ ᱥᱮᱸᱫᱽᱨᱟ, ᱟᱨ ᱵᱤᱨ ᱥᱮᱸᱫᱽᱨᱟ ᱠᱚᱫᱚ ᱫᱟᱹᱲᱤᱜ ᱜᱮᱭᱟ ᱵᱚᱱ᱾ ᱱᱮᱜᱼᱮ ᱱᱤᱱᱟᱹᱜ ᱡᱤᱞ ᱧᱟᱢ ᱵᱟᱠᱷᱨᱟ ᱨᱟᱹᱥᱠᱟᱹ ᱜᱮ ᱢᱤᱫᱴᱟᱝ᱾ ᱚᱱᱟ ᱠᱷᱟᱹᱛᱤᱨ ᱜᱮ ᱛᱟᱭᱚᱢ ᱨᱮᱫᱚ ᱛᱮᱦᱮᱧ ᱟᱵᱚ ᱫᱚ ᱟᱹᱫᱤᱢ ᱢᱮᱱᱟᱜ ᱵᱚᱱᱟ᱾ ᱱᱚᱣᱟ ᱫᱚ ᱮᱠᱟᱞ ᱜᱮ ᱥᱟᱹᱨᱤ ᱜᱮᱭᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱱᱚᱰᱮ ᱠᱤᱱ ᱞᱟᱹᱭ ᱥᱚᱫᱚᱨ ᱠᱟᱜᱼᱟ᱾ ᱱᱮᱠᱥᱴ ᱠᱚᱢᱮᱱᱴ ᱦᱟᱸᱜ ᱱᱩᱠᱤᱱ ᱥᱤᱵ ᱥᱚᱝᱠᱚᱨ ᱦᱮᱢᱵᱨᱚᱢ ᱜᱚᱢᱠᱮ ᱛᱟᱹᱠᱤᱱ ᱠᱤᱱ ᱞᱟᱹᱭ ᱠᱟᱜᱼᱟ, ᱡᱚᱠᱷᱟ ᱡᱟᱹᱱᱤ ᱧᱩ ᱜᱮ ᱨᱟᱱ ᱞᱮᱠᱟᱭ ᱠᱟᱹᱢᱤᱭᱟᱭ, ᱡᱟᱹᱥᱛᱤ ᱧᱩ ᱫᱚ ᱵᱤᱥ ᱞᱮᱠᱟᱭ ᱠᱟᱹᱢᱤᱭᱟ᱾ ᱡᱚᱠᱷᱟ ᱡᱟᱹᱱᱤ ᱧᱩ ᱜᱮ ᱨᱟᱱ ᱞᱮᱠᱟᱭ ᱠᱟᱹᱢᱤᱭᱟ, ᱡᱟᱹᱥᱛᱤ ᱧᱩ ᱫᱚ ᱵᱤᱥ ᱞᱮᱠᱟᱭ ᱠᱟᱹᱢᱤᱭᱟ᱾ ᱚᱱᱟᱛᱮ ᱦᱟᱺᱰᱤ ᱯᱟᱹᱨᱣᱟᱹ ᱱᱤᱥᱟᱹ ᱫᱚᱵᱚᱱ ᱧᱩᱭ ᱢᱟ, ᱢᱮᱱᱠᱷᱟᱱ ᱵᱚᱦᱚᱜ ᱨᱮ ᱫᱤᱥᱟᱹ ᱫᱚ ᱛᱟᱦᱮᱱ ᱢᱟ ᱟᱨ ᱦᱚᱲᱢᱚ ᱨᱮ ᱫᱟᱲᱮ ᱦᱚᱸ ᱛᱟᱦᱮᱱ ᱢᱟ᱾ ᱚᱱᱟᱛᱮ ᱦᱟᱺᱰᱤ ᱯᱟᱹᱨᱣᱟᱹ ᱫᱚ ᱡᱚᱠᱷᱟ ᱡᱟᱹᱱᱤ ᱜᱮᱵᱚᱱ ᱧᱩᱭ ᱢᱟ᱾ ᱡᱚᱦᱟᱨ᱾ ᱱᱚᱣᱟ ᱫᱚ ᱦᱟᱸᱜ ᱡᱟᱦᱟᱸ ᱵᱷᱤᱰᱤᱭᱳ ᱟᱹᱞᱤᱧ ᱞᱤᱧ ᱟᱯᱞᱳᱰ ᱞᱮᱜᱼᱟ, ᱡᱮ ᱦᱟᱺᱰᱤ ᱧᱩ ᱫᱚ, ᱦᱟᱺᱰᱤ ᱯᱟᱹᱨᱣᱟᱹ ᱧᱩ ᱫᱚ ᱮᱠᱟᱞ ᱜᱮ ᱢᱟᱱᱟ ᱜᱮᱭᱟ᱾ ᱦᱳᱭ᱾ ᱚᱱᱮ ᱚᱱᱟ ᱵᱷᱤᱰᱤᱭᱳ ᱨᱮ ᱦᱟᱸᱜ ᱱᱩᱠᱤᱱ ᱫᱚ ᱦᱟᱸᱜ ᱠᱤᱱ ᱞᱟᱹᱭ ᱥᱚᱫᱚᱨ ᱠᱟᱜᱼᱟ᱾ ᱛᱚ ᱡᱚᱠᱷᱟ ᱡᱟᱹᱱᱤ ᱧᱩ ᱞᱮᱠᱷᱟᱱ ᱮ ᱠᱟᱹᱢᱤᱭᱟᱭ, ᱱᱚᱜᱼᱚ ᱱᱚᱣᱟ ᱠᱟᱛᱷᱟ ᱠᱤᱱ ᱞᱟᱹᱭᱮᱜᱼᱟ᱾ ᱨᱟᱱ ᱞᱮᱠᱟᱭ ᱠᱟᱹᱢᱤᱭᱟ, ᱡᱚᱠᱷᱟ ᱡᱟᱹᱱᱤ ᱡᱩᱫᱤ ᱵᱚᱱ ᱧᱩᱭᱟ, ᱟᱨ ᱡᱟᱹᱥᱛᱤ ᱵᱚᱱ ᱧᱩᱭᱟ, ᱵᱤᱥ ᱞᱮᱠᱟᱭ ᱠᱟᱹᱢᱤᱭᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱫ᱾ ᱟᱵᱚ ᱚᱱᱟ ᱵᱟᱵᱚᱱ ᱵᱩᱡᱷᱟᱹᱜ ᱠᱟᱱᱟ᱾ ᱱᱚᱝᱠᱟ ᱵᱚᱱ ᱧᱩᱭᱟ, ᱧᱩᱭ ᱢᱟᱵᱚᱱ, ᱢᱮᱱᱠᱷᱟᱱ ᱟᱞᱚᱵᱚᱱ ᱵᱩᱞᱩᱜ ᱢᱟ, ᱟᱞᱚᱵᱚᱱ ᱠᱷᱟᱹᱯᱟᱹᱨᱤᱜ ᱢᱟ, ᱥᱚᱝᱥᱟᱨ ᱟᱞᱚᱵᱚᱱ ᱨᱟᱹᱯᱩᱫ ᱢᱟ᱾ ᱞᱤᱢᱤᱴ ᱨᱮᱱᱟᱜ ᱵᱚᱱ ᱞᱤᱢᱤᱴ ᱨᱮ ᱨᱟᱱ ᱞᱮᱠᱟᱭ ᱠᱟᱹᱢᱤᱭᱟ᱾ ᱟᱨ ᱡᱩᱫᱤ ᱟᱵᱚ ᱧᱩ ᱞᱮᱠᱟᱱ ᱧᱩ ᱜᱩᱲᱫᱟᱹᱜ ᱫᱷᱟᱹᱵᱤᱡ ᱵᱚᱱ ᱧᱩᱭᱟ, ᱟᱫᱚ ᱵᱚᱱ ᱛᱟᱯᱟᱢᱟ, ᱡᱟᱦᱟᱸ ᱞᱮᱠᱟ ᱠᱤ ᱚᱱᱟ ᱵᱷᱤᱰᱤᱭᱳ ᱞᱮ ᱞᱟᱹᱭ ᱫᱮᱠᱷᱟᱣ ᱞᱮᱜᱼᱟ᱾ ᱦᱳᱭ᱾ ᱛᱚ ᱚᱱᱟ ᱠᱷᱟᱱ ᱜᱮ ᱵᱤᱥ ᱞᱮᱠᱟᱭ ᱠᱟᱹᱢᱤᱭᱟ, ᱟᱹᱰᱤ ᱮᱴᱠᱮᱴᱚᱬᱮ ᱥᱤᱨᱡᱟᱹᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱠᱨᱤᱯᱟ ᱢᱟᱨᱰᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱯᱟᱨᱟᱵᱽ ᱦᱩᱭᱩᱜ ᱨᱮᱜᱮ ᱵᱚᱭᱦᱟ ᱦᱟᱺᱰᱤ ᱫᱚᱵᱚᱱ ᱵᱚᱸᱜᱟᱭᱟ, ᱦᱟᱺᱰᱤ ᱫᱚᱨᱭᱟ ᱨᱮᱫᱚ ᱵᱚᱭᱦᱟ ᱡᱟᱹᱥᱛᱤ ᱵᱟᱵᱚᱱ ᱰᱷᱚᱸᱜᱟᱭᱟ᱾ ᱯᱟᱨᱟᱵᱽ ᱦᱩᱭᱩᱜ ᱨᱮᱜᱮ ᱦᱟᱺᱰᱤ ᱫᱚᱵᱚᱱ ᱵᱚᱸᱜᱟᱭᱟ, ᱛᱚ ᱦᱟᱺᱰᱤ ᱫᱚᱨᱭᱟ ᱨᱮᱫᱚ ᱵᱚᱭᱦᱟ ᱡᱟᱹᱥᱛᱤ ᱵᱟᱵᱚᱱ ᱰᱷᱚᱸᱜᱟᱭᱟ᱾ ᱛᱚ ᱟᱵᱚ ᱫᱚ ᱦᱟᱺᱰᱤ ᱫᱚᱨᱭᱟ ᱨᱮᱜᱮ ᱵᱚᱱ ᱰᱷᱚᱸᱜᱟᱜ ᱠᱟᱱᱟ, ᱦᱳᱭ᱾ ᱟᱹᱛᱩᱜ ᱠᱟᱱᱟ ᱵᱚᱱ᱾ ᱯᱟᱨᱟᱵᱽ ᱨᱮ ᱦᱟᱺᱰᱤ ᱢᱟᱵᱚᱱ ᱵᱚᱸᱜᱟᱭᱮᱜᱼᱟ ᱮᱱᱛᱮ, ᱟᱨ ᱚᱱᱟ ᱥᱟᱞᱟᱜ ᱛᱮ ᱦᱟᱺᱰᱤ ᱰᱷᱚᱸᱜᱟ ᱨᱮᱜᱮ ᱫᱚᱵᱚᱱ ᱟᱹᱛᱩᱜ ᱠᱟᱱᱟ᱾ ᱩᱱᱠᱤᱱᱟᱜ ᱞᱟᱹᱭ ᱫᱚ, ᱧᱩᱭ ᱢᱟᱵᱚᱱ ᱯᱟᱨᱟᱵᱽ ᱨᱮ, ᱦᱟᱺᱰᱤ ᱫᱚᱨᱭᱟ ᱨᱮᱫᱚ ᱟᱞᱚᱵᱚᱱ ᱰᱷᱚᱸᱜᱟᱜ ᱢᱟ, ᱥᱮ ᱵᱟᱝ? ᱦᱳᱭ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱫ᱾ ᱨᱟᱢᱪᱚᱸᱫᱽᱨᱚ ᱢᱟᱨᱰᱤ ᱜᱚᱢᱠᱮ ᱛᱟᱹᱠᱤᱱ ᱠᱤᱱ ᱞᱟᱹᱭ ᱥᱚᱫᱚᱨ, ᱵᱟᱦᱟᱫᱩᱨ ᱫᱟᱫᱟ, ᱱᱚᱣᱟ ᱵᱷᱤᱰᱤᱭᱳ ᱧᱮᱞ ᱠᱟᱛᱮ ᱟᱹᱰᱤᱜᱟᱱ ᱦᱚᱲ ᱥᱤᱠᱷᱱᱟᱹᱛ ᱠᱚ ᱧᱟᱢᱮᱜᱼᱟ ᱢᱮᱱᱛᱮ ᱟᱹᱞᱤᱧᱟᱜ ᱵᱷᱟᱹᱵᱤ, ᱚᱱᱠᱟᱜᱮ ᱟᱹᱞᱤᱧ ᱢᱤᱫᱴᱟᱝ ᱴᱟᱭᱴᱮᱞ ᱞᱤᱧ ᱮᱢ ᱮᱫᱟ, ᱟᱹᱰᱤᱜᱟᱱ ᱦᱚᱲ ᱥᱤᱠᱷᱱᱟᱹᱛ ᱠᱚ ᱧᱟᱢᱟ ᱢᱮᱱᱛᱮ ᱟᱹᱞᱤᱧᱟᱜ ᱵᱷᱟᱹᱵᱤ᱾ ᱚᱞ ᱵᱤᱱ ᱜᱟᱱ ᱞᱮᱠᱷᱟᱱ ᱟᱹᱰᱤ ᱱᱟᱯᱟᱭ ᱵᱩᱡᱷᱟᱹᱜᱼᱟ᱾ ᱴᱟᱭᱴᱮᱞ ᱫᱚ ᱦᱩᱭᱩᱜ ᱠᱟᱱᱟ ᱥᱟᱲ ᱵᱟᱦᱟ ᱨᱮ ᱥᱟᱸᱜᱮ ᱵᱷᱟᱶᱟᱨ᱾ ᱥᱟᱲ ᱵᱟᱦᱟ ᱨᱮ ᱥᱟᱸᱜᱮ ᱵᱷᱟᱶᱟᱨ᱾ ᱟᱥᱟᱜ ᱠᱟᱱᱟᱞᱤᱧ ᱥᱟᱱᱰᱮ ᱨᱮ ᱨᱤᱯᱞᱟᱭ ᱵᱤᱱ ᱮᱢᱟ ᱢᱮᱱᱛᱮ᱾ ᱟᱹᱞᱤᱧ ᱢᱤᱥᱴᱟᱨ ᱟᱨ ᱨᱟᱢᱪᱚᱸᱫᱽᱨᱚ ᱢᱟᱨᱰᱤ, ᱟᱹᱛᱩ DDP, Mayurbhanj ᱠᱷᱚᱱ᱾ ᱛᱚ ᱱᱩᱠᱤᱱ ᱦᱟᱸᱜ ᱠᱤᱱ ᱞᱟᱹᱭ ᱥᱚᱫᱚᱨᱟ ᱥᱟᱲ ᱵᱟᱦᱟ ᱨᱮ ᱵᱷᱟᱶᱟᱨ, ᱥᱟᱲ ᱵᱟᱦᱟ ᱨᱮ ᱥᱟᱸᱜᱮ ᱵᱷᱟᱶᱟᱨ, ᱥᱟᱲ ᱵᱟᱦᱟ ᱨᱮ ᱥᱟᱸᱜᱮ ᱵᱷᱟᱶᱟᱨ, ᱚᱱᱟ ᱴᱟᱭᱴᱮᱞ ᱠᱤᱱ ᱮᱢ ᱠᱟᱜᱼᱟ᱾ ᱚᱱᱟ ᱪᱮᱛᱟᱱ ᱨᱮ ᱵᱷᱤᱰᱤᱭᱳ ᱠᱟᱛᱷᱟ ᱠᱤᱱ ᱞᱟᱹᱭᱟ, ᱴᱷᱤᱠ ᱜᱮᱭᱟ, ᱧᱮᱞ ᱦᱩᱭᱩᱜᱼᱟ ᱚᱱᱟ ᱪᱮᱛᱟᱱ ᱨᱮ᱾ ᱛᱚ ᱨᱩᱥᱤᱠᱟ ᱢᱩᱞᱴᱤᱢᱤᱰᱤᱭᱟ ᱱᱚᱰᱮ ᱠᱤᱱ ᱞᱟᱹᱭ ᱥᱚᱫᱚᱨ ᱠᱟᱜᱼᱟ, ᱟᱹᱰᱤ ᱱᱟᱯᱟᱭ ᱵᱟᱦᱟᱫᱩᱨ ᱜᱚᱢᱠᱮ, ᱟᱹᱵᱤᱱᱟᱜ ᱵᱷᱤᱰᱤᱭᱳ ᱵᱟᱝᱞᱤᱧ ᱧᱮᱞ ᱞᱮᱠᱷᱟᱱ ᱢᱤᱫ ᱫᱤᱱ ᱟᱹᱰᱤ ᱢᱚᱱᱮ ᱵᱤᱪᱷᱳᱠ ᱜᱮᱞᱤᱧ ᱵᱩᱡᱷᱟᱹᱣᱟ᱾ ᱢᱚᱱᱮ ᱵᱤᱪᱷᱳᱠᱚᱜ ᱛᱟᱹᱠᱤᱱᱟ ᱱᱩᱠᱤᱱ, ᱟᱹᱞᱤᱧᱟᱜ ᱵᱷᱤᱰᱤᱭᱳ ᱵᱟᱹᱠᱤᱱ ᱧᱮᱞ ᱠᱷᱟᱱ᱾ ᱧᱮᱞ ᱵᱤᱱ᱾ ᱛᱚ ᱟᱞᱚᱵᱤᱱ ᱵᱤᱪᱷᱳᱠᱚᱜᱼᱟ, ᱧᱮᱞ ᱵᱤᱱ, ᱟᱹᱰᱤᱜᱟᱱ ᱵᱷᱤᱰᱤᱭᱳ ᱦᱮᱱᱟᱜᱼᱟ, ᱟᱲᱟᱜ ᱪᱮᱛᱟᱱ ᱟᱲᱟᱜᱮᱜᱼᱟ ᱞᱤᱧ᱾ ᱦᱳᱭ᱾ ᱛᱤᱱ ᱵᱷᱳᱨ ᱱᱚᱣᱟ ᱫᱷᱟᱹᱨᱛᱤ ᱯᱩᱨᱤ ᱨᱮ ᱡᱤᱣᱤᱫ ᱠᱟᱛᱮ ᱛᱟᱦᱮᱱᱟᱞᱤᱧ ᱦᱟᱸᱜ, ᱩᱱ ᱵᱷᱳᱨ ᱫᱚ ᱵᱷᱤᱰᱤᱭᱳ ᱟᱲᱟᱜ ᱞᱮᱜᱮ ᱞᱤᱧ ᱛᱟᱦᱮᱱᱟ ᱦᱟᱸᱜ᱾ ᱧᱮᱞ ᱵᱤᱱ, ᱟᱞᱚᱵᱤᱱ ᱵᱤᱪᱷᱳᱠᱟ ᱢᱚᱱᱮ᱾ ᱥᱤᱵ ᱥᱚᱝᱠᱚᱨ ᱦᱮᱢᱵᱨᱚᱢ ᱜᱚᱢᱠᱮ ᱛᱤᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱟᱹᱰᱤ ᱱᱟᱯᱟᱭ ᱜᱮ ᱱᱚᱣᱟ ᱜᱮᱠᱚ ᱢᱮᱱᱟ, ᱵᱤᱱ ᱱᱟᱹᱲᱤ ᱛᱮ ᱠᱚᱦᱰᱟ ᱡᱚ᱾ ᱛᱚ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱵᱤᱱᱫᱤ ᱜᱟᱜ ᱨᱮ ᱵᱟᱭᱟᱨ ᱠᱟᱰᱮᱡ ᱡᱷᱟᱹᱞᱤ, ᱚᱱᱟ ᱵᱷᱤᱰᱤᱭᱳ ᱪᱮᱛᱟᱱ ᱨᱮᱠᱤᱱ ᱠᱚᱢᱮᱱᱴ ᱞᱮᱫᱼᱟ, ᱵᱤᱱ ᱱᱟᱹᱲᱤ ᱛᱮ ᱠᱚᱦᱰᱟ ᱡᱚ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱫ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱵᱷᱚᱸᱡᱽ ᱠᱷᱮᱨᱣᱟᱲ ᱮᱱᱴᱟᱨᱴᱮᱱᱢᱮᱱᱴ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱹᱦᱩᱭ ᱡᱚᱢᱟ ᱞᱟᱹᱰᱩ, ᱡᱟᱶᱟᱭ ᱛᱟᱨᱮᱱ ᱨᱮ ᱠᱷᱟᱹᱰᱩ᱾ ᱵᱟᱝ ᱵᱟᱝ, ᱵᱟᱦᱟᱫᱩᱨ ᱵᱟᱹᱵᱩ, ᱯᱨᱤᱱᱴ ᱢᱤᱥᱴᱮᱠ, ᱠᱟᱹᱦᱩᱭ ᱡᱚᱢᱟ ᱵᱟᱲᱮ, ᱠᱚᱸᱜ ᱴᱷᱚᱱᱴᱟ ᱨᱮ ᱞᱚᱲᱮ᱾ ᱟᱹᱰᱤ ᱱᱟᱯᱟᱭ ᱜᱮ ᱦᱩᱭ ᱟᱠᱟᱱᱟ, ᱟᱹᱰᱤ ᱱᱟᱯᱟᱭ ᱥᱴᱳᱨᱤ ᱠᱚᱢᱮᱰᱤ ᱠᱟᱱ ᱨᱮᱦᱚᱸ ᱜᱟᱵᱟᱱ ᱫᱚ ᱟᱹᱰᱤ ᱪᱚᱨᱚᱠ ᱜᱮᱭᱟ ᱵᱟᱦᱟᱫᱩᱨ ᱵᱟᱹᱵᱩ᱾ ᱛᱟᱭᱚᱢ ᱛᱮ ᱨᱮᱦᱚᱸ ᱢᱮᱱᱮᱡ ᱛᱮ ᱡᱚᱦᱟᱨ ᱢᱟᱞᱤᱧ ᱦᱤᱲᱤᱧ ᱠᱮᱫ, ᱤᱧ ᱜᱮ ᱵᱩᱨᱩ ᱫᱤᱥᱚᱢ ᱠᱷᱚᱱᱟᱜ ᱥᱟᱨᱡᱚᱢ ᱥᱟᱠᱟᱢ ᱯᱩᱸᱜᱤ ᱢᱮᱥᱟ ᱱᱤᱨᱚᱲ ᱡᱚᱦᱟᱨ ᱤᱧ ᱪᱟᱞ ᱠᱮᱜᱼᱟ᱾ ᱢᱟᱨᱟᱝ ᱵᱩᱨᱩ ᱟᱹᱥᱤᱥ ᱛᱮ ᱱᱚᱝᱠᱟ ᱜᱮ ᱫᱤᱱ ᱦᱤᱞᱳᱜ ᱠᱚᱯᱤᱞ ᱥᱚᱨᱢᱟ ᱥᱳ ᱞᱮᱠᱟ ᱞᱟᱸᱫᱟ ᱦᱚᱪᱚ ᱵᱤᱱ᱾ ᱛᱚᱵᱮ ᱱᱤᱱᱟᱹᱜ ᱜᱮᱞᱤᱧ, ᱟᱹᱰᱤ ᱡᱟᱹᱥᱛᱤ ᱫᱚ ᱚᱞ ᱞᱮᱠᱷᱟᱱ ᱡᱚᱲᱮᱥᱚᱨ ᱠᱚ ᱥᱮᱴᱮᱨ ᱩᱛᱟᱹᱨ ᱞᱮᱠᱟᱞᱤᱧ ᱵᱩᱡᱷᱟᱹᱣᱟ᱾ ᱢᱟ ᱛᱚᱵᱮ ᱫᱚᱦᱚᱭᱮᱫᱼᱟ, ᱡᱚᱦᱟᱨ ᱜᱮ᱾ ᱵᱷᱚᱸᱡᱽ ᱠᱷᱮᱨᱣᱟᱲ ᱮᱱᱴᱟᱨᱴᱮᱱᱢᱮᱱᱴ ᱜᱚᱢᱠᱮ ᱛᱟᱹᱠᱤᱱ ᱱᱚᱰᱮ ᱦᱟᱸᱜ ᱠᱤᱱ ᱞᱟᱹᱭ ᱥᱚᱫᱚᱨ ᱠᱟᱜᱼᱟ ᱡᱮ ᱟᱹᱰᱤ ᱥᱟᱺᱜᱤᱧ ᱠᱷᱚᱱ, ᱵᱩᱨᱩ ᱫᱤᱥᱚᱢ ᱠᱷᱚᱱ ᱡᱚᱦᱟᱨ ᱠᱤᱱ ᱪᱟᱞ ᱠᱟᱜᱼᱟ᱾ ᱟᱨ ᱡᱩᱫᱤ ᱡᱟᱹᱥᱛᱤ ᱠᱤᱱ ᱚᱞᱟ, ᱡᱚᱲᱮᱥᱚᱨ ᱵᱟᱡᱟᱨ ᱠᱤᱱ ᱥᱮᱴᱮᱨᱚᱜᱼᱟ, ᱢᱟᱱᱮ ᱟᱞᱮ ᱫᱚ ᱦᱟᱸᱜ ᱡᱚᱲᱮᱥᱚᱨ ᱥᱩᱨ, ᱚᱱᱟ ᱠᱷᱟᱹᱛᱤᱨ ᱠᱤᱱ ᱞᱟᱹᱭᱟ ᱡᱚᱲᱮᱥᱚᱨ ᱵᱟᱡᱟᱨ ᱞᱤᱧ ᱥᱮᱴᱮᱨᱚᱜᱼᱟ, ᱱᱤᱱᱟᱹᱜ ᱜᱮᱞᱤᱧ ᱚᱞᱟ, ᱵᱟᱹᱲᱛᱤ ᱵᱟᱹᱞᱤᱧ ᱚᱞᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱱᱮᱠᱥᱴ ᱠᱚᱢᱮᱱᱴ, ᱥᱩᱱᱟᱹᱨᱟᱢ ᱢᱩᱨᱢᱩ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱥᱚᱫᱚᱨ ᱠᱟᱜᱼᱟ, ᱵᱮᱥ ᱫᱟᱫᱟ ᱥᱟᱹᱜᱩᱱ ᱥᱮᱛᱟᱜ᱾ ᱟᱹᱰᱤ ᱟᱹᱰᱤ ᱥᱟᱨᱦᱟᱣ᱾ ᱱᱚᱣᱟ ᱠᱚᱢᱮᱰᱤ ᱧᱮᱞ ᱠᱟᱛᱮ, ᱱᱚᱣᱟ ᱠᱚᱢᱮᱰᱤ ᱚᱞ ᱵᱤᱱ ᱥᱮ, ᱨᱟᱯᱟᱜ ᱦᱟᱹᱠᱩᱭ ᱵᱮᱨᱮᱞᱚᱜ ᱠᱟᱱ, ᱱᱟᱦᱟᱜ ᱵᱟᱹᱦᱩ ᱠᱩᱲᱤ ᱠᱚ ᱦᱮᱨᱮᱞᱚᱜ ᱠᱟᱱ᱾ ᱨᱟᱯᱟᱜ ᱦᱟᱹᱠᱩᱭ ᱵᱮᱨᱮᱞᱚᱜ ᱠᱟᱱ, ᱱᱟᱦᱟᱜ ᱵᱟᱹᱦᱩ ᱠᱩᱲᱤ ᱠᱚ ᱦᱮᱨᱮᱞᱚᱜ ᱠᱟᱱ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱱᱚᱣᱟ ᱪᱮᱛᱟᱱ ᱨᱮ ᱧᱮᱞ ᱟᱹᱞᱤᱧ, ᱠᱚᱢᱮᱱᱴ ᱞᱤᱧ ᱚᱞᱟ᱾ ᱟᱨ ᱱᱩᱠᱤᱱ ᱦᱟᱸᱜ ᱠᱤᱱ ᱚᱞ ᱠᱟᱜᱼᱟ, ᱟᱹᱛᱩ ᱫᱚ ᱦᱟᱸᱜ ᱰᱩᱢᱟᱨᱤᱭᱟᱹ, ᱠᱷᱟᱭᱤᱨᱵᱩᱱᱤ, ᱡᱷᱟᱲᱠᱷᱚᱸᱰ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱵᱷᱚᱸᱡᱽ ᱵᱟᱜᱟᱱ ᱱᱚᱰᱮ ᱠᱤᱱ ᱤᱱᱟᱹ ᱛᱟᱭᱚᱢ ᱠᱤᱱ ᱠᱚᱢᱮᱱᱴ ᱠᱟᱜᱼᱟ, "So very nice comedy video, best bro, I like it, all the best." ᱟᱹᱰᱤ ᱟᱹᱰᱤ ᱥᱟᱨᱦᱟᱣ ᱩᱱᱠᱤᱱ ᱦᱚᱸ᱾ ᱛᱚ ᱛᱮᱦᱮᱧᱟᱜ ᱱᱚᱣᱟ ᱠᱚᱢᱮᱱᱴ ᱯᱟᱲᱦᱟᱣ ᱚᱠᱛᱚ ᱠᱚ ᱟᱹᱰᱤᱜᱟᱱ ᱦᱩᱭ ᱤᱫᱤᱭᱮᱱᱟ᱾ ᱱᱚᱰᱮ ᱦᱟᱸᱜ ᱪᱟᱸᱫᱽᱨᱟᱭ ᱥᱚᱨᱮᱱ ᱚᱯᱷᱤᱥᱤᱭᱟᱞ ᱜᱚᱢᱠᱮ ᱛᱟᱹᱠᱤᱱ ᱦᱟᱸᱜ ᱟᱨ ᱢᱤᱫ ᱠᱟᱛᱷᱟ ᱢᱩᱪᱟᱹᱫ ᱨᱮᱠᱤᱱ ᱞᱟᱹᱭ ᱥᱚᱫᱚᱨ ᱠᱟᱜᱼᱟ᱾ ᱛᱚ ᱱᱚᱣᱟ ᱵᱷᱤᱰᱤᱭᱳ ᱧᱮᱞᱛᱮ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱫᱚ ᱵᱟᱹᱨᱯᱟᱫᱟ ᱠᱷᱚᱱ ᱞᱤᱧ ᱞᱟᱹᱭᱮᱜᱼᱟ᱾ ᱟᱨ ᱱᱚᱣᱟ ᱵᱷᱤᱰᱤᱭᱳ ᱨᱮ ᱡᱟᱦᱟᱸ ᱞᱮᱠᱟ ᱟᱯᱮ ᱯᱮ ᱩᱫᱩᱜ ᱥᱚᱫᱚᱨ ᱠᱟᱜᱼᱟ, ᱟᱹᱰᱤ ᱥᱤᱠᱷᱱᱟᱹᱛ ᱡᱤᱱᱤᱥ ᱧᱟᱢᱚᱜ ᱠᱟᱱᱟ᱾ ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ ᱪᱟᱸᱫᱽᱨᱟᱭ ᱥᱚᱨᱮᱱ ᱚᱯᱷᱤᱥᱤᱭᱟᱞ᱾ ᱛᱚ ᱟᱹᱞᱤᱧ ᱯᱟᱦᱴᱟ ᱛᱮᱦᱚᱸ ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱚᱠᱛᱚ ᱠᱚᱢᱟ ᱟᱹᱰᱤ ᱜᱟᱱ ᱦᱩᱭ ᱤᱫᱤᱭᱮᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱦᱟᱸᱜ ᱞᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾